ᱵᱟᱱᱫᱩᱠ ᱨᱮᱭᱟᱜ ᱥᱟᱣᱩᱱᱰ ᱦᱤᱡᱩᱜ ᱠᱟᱱᱟ ᱛᱤᱱᱟᱹᱜ ᱯᱚᱦᱚ᱾ ᱱᱤᱛᱚᱜ ᱵᱟᱱᱫᱩᱠ ᱴᱷᱩ ᱵᱟᱠᱷᱨᱟ ᱵᱚᱱ ᱥᱮᱱᱚᱜ ᱠᱟᱱᱟ᱾ AK-47 ᱵᱚᱱ ᱴᱷᱩ ᱠᱮᱜᱼᱟ, ᱟᱹᱰᱤ ᱢᱚᱡᱟ ᱵᱩᱡᱷᱟᱹᱜ᱾ ᱱᱚᱝᱠᱟᱭ ᱫᱟᱯᱟᱞ ᱠᱮᱜᱼᱟ ᱟᱨ ᱚᱱᱟ ᱵᱷᱩᱜᱟᱹᱜ ᱵᱷᱤᱛᱤᱨ ᱨᱮ ᱵᱚᱞᱚᱭᱮᱱᱟ ᱟᱨ ᱵᱷᱤᱛᱨᱤ ᱛᱮ ᱵᱚᱞᱚᱭᱮᱱᱟ, ᱧᱮᱞᱮ ᱯᱮ᱾ ᱟᱨ ᱱᱚᱝᱠᱟ ᱫᱟᱯᱟᱞᱚᱜᱼᱟ ᱱᱤᱡᱮ ᱱᱤᱡᱮ ᱛᱮ᱾ ᱱᱚᱰᱮ ᱯᱮ ᱵᱷᱟᱹᱵᱤᱭᱟ ᱚᱠᱚᱭ ᱦᱚᱸ ᱵᱟᱹᱱᱩᱜ ᱠᱚᱣᱟ, ᱢᱮᱱᱠᱷᱟᱱ ᱵᱷᱤᱛᱨᱤ ᱠᱷᱚᱱ ᱦᱚᱲᱮ ᱚᱰᱚᱠᱚᱜᱼᱟ᱾ ᱧᱮᱞ ᱯᱮ, ᱚᱰᱚᱠᱮᱱᱟᱭ᱾ ᱥᱩᱱᱩᱢ ᱨᱮᱭᱟᱜ ᱰᱤᱵᱨᱤ ᱠᱚ ᱡᱩᱞ ᱛᱟᱦᱮᱸᱫ, ᱛᱟᱨᱯᱚᱨᱮ ᱠᱚ ᱞᱟᱹᱲᱦᱟᱹᱭ ᱛᱟᱦᱮᱸᱫ᱾ ᱟᱨ ᱱᱤᱛᱚᱜ ᱫᱚ ᱟᱹᱰᱤ ᱧᱩᱛ ᱜᱮᱭᱟ᱾ ᱯᱮ ᱧᱮᱞ ᱫᱟᱲᱮᱭᱟᱜ ᱠᱟᱱᱟ, ᱱᱚᱰᱮ ᱢᱤᱫᱴᱟᱝ ᱯᱟᱝᱠᱷᱟ ᱢᱮᱱᱟᱜᱼᱟ ᱟᱨ ᱛᱟᱭᱚᱢ ᱨᱮᱦᱚᱸ ᱢᱤᱫᱴᱟᱝ ᱯᱟᱝᱠᱷᱟ ᱢᱮᱱᱟᱜᱼᱟ᱾ ᱢᱤᱴᱟᱨ ᱫᱷᱟᱹᱵᱤᱡ ᱰᱤᱥᱴᱮᱱᱥ ᱱᱚᱜᱼᱚ ᱱᱚᱣᱟ ᱜᱮ ᱯᱟᱞᱮᱫ ᱤᱭᱩᱡᱮᱫ ᱛᱟᱦᱮᱸᱫ ᱠᱚ᱾ ᱟᱨ ᱱᱟᱛᱮ ᱨᱮᱦᱚᱸ ᱠᱤᱪᱷᱩ ᱠᱤᱪᱷᱩ ᱢᱮᱱᱟᱜᱼᱟ, ᱦᱟᱱᱛᱮ ᱨᱮᱢᱟ ᱟᱵᱚ ᱵᱚᱱ ᱵᱟᱹᱜᱤ ᱦᱚᱴᱚ᱾ ᱛᱮᱦᱮᱧ ᱤᱧ ᱮᱠᱪᱩᱭᱮᱞᱤ AK-47 ᱪᱟᱹᱞᱩ ᱵᱟᱠᱷᱨᱟᱧ ᱥᱮᱱᱚᱜ ᱠᱟᱱᱟ, ᱵᱟᱱᱫᱩᱠ ᱪᱟᱹᱞᱩ ᱵᱟᱠᱷᱨᱟ᱾ ᱮᱠᱪᱩᱭᱮᱞᱤ ᱟᱹᱰᱤ ᱜᱟᱱ ᱯᱷᱮᱢᱟᱥ ᱣᱟᱨ, ᱡᱟᱦᱟᱸ ᱫᱚ ᱦᱩᱭᱩᱜ ᱠᱟᱱᱟ ᱵᱷᱤᱭᱮᱛᱱᱟᱢ ᱟᱨ US war ᱯᱮ ᱟᱸᱡᱚᱢ ᱠᱟᱜᱼᱟ, ᱡᱟᱦᱟᱸ ᱨᱮᱫᱚ US ᱟᱹᱰᱤ ᱠᱷᱟᱨᱟᱯ ᱦᱟᱞᱚᱛ ᱨᱮ ᱱᱚᱰᱮ ᱠᱷᱚᱱ ᱵᱷᱤᱭᱮᱛᱱᱟᱢ ᱠᱷᱚᱱ ᱦᱟᱨᱟᱣ ᱠᱟᱛᱮ ᱥᱮᱱ ᱞᱮᱱᱟᱭ᱾ ᱟᱨ ᱵᱷᱤᱭᱮᱛᱱᱟᱢ ᱟᱨᱢᱤ ᱪᱮᱫ ᱞᱮᱠᱟᱨᱮ ᱩᱱᱟᱹᱜ ᱢᱟᱨᱟᱝ ᱥᱩᱯᱟᱨ ᱯᱟᱣᱟᱨ ᱫᱤᱥᱚᱢ ᱠᱚ ᱦᱟᱨᱟᱣ ᱞᱮᱫᱮᱭᱟ, ᱚᱱᱟ ᱵᱟᱨᱮ ᱛᱮᱦᱚᱸ ᱱᱟᱜ ᱵᱚᱱ ᱨᱚᱯᱚᱲᱟ᱾ ᱟᱨ ᱟᱱᱰᱟᱨᱜᱨᱟᱣᱩᱱᱰ ᱫᱩᱱᱤᱭᱟᱹ ᱡᱟᱦᱟᱸ ᱛᱟᱦᱮᱸ ᱞᱮᱱᱟ, ᱡᱟᱦᱟᱸ ᱴᱷᱮᱱ ᱛᱟᱦᱮᱸ ᱠᱟᱛᱮ ᱵᱷᱤᱭᱮᱛᱱᱟᱢ ᱟᱨᱢᱤ ᱮᱠᱪᱩᱭᱮᱞᱤ US against ᱨᱮᱠᱚ ᱞᱟᱹᱲᱦᱟᱹᱭᱮᱫ ᱛᱟᱦᱮᱸᱫ, ᱦᱟᱥᱟ ᱞᱟᱛᱟᱨ ᱨᱮ ᱛᱟᱦᱮᱸ ᱠᱟᱛᱮ, ᱟᱹᱰᱤ ᱢᱟᱨᱟᱝ ᱢᱤᱫᱴᱟᱝ ᱫᱩᱱᱤᱭᱟᱹ ᱢᱮᱱᱟᱜᱼᱟ ᱦᱟᱥᱟ ᱞᱟᱛᱟᱨ ᱨᱮ, ᱚᱱᱟ ᱦᱚᱸ ᱱᱟᱜ ᱵᱚᱱ ᱧᱮᱞᱟ᱾ ᱚᱱᱟ ᱥᱟᱶᱛᱮ ᱡᱟᱦᱟᱸ ᱣᱟᱨ ᱴᱟᱭᱤᱢ ᱨᱮ ᱡᱟᱦᱟᱸ ᱛᱤᱱᱟᱹᱜ ᱣᱮᱯᱮᱱ ᱤᱭᱩᱡᱽ ᱞᱮᱱᱟ, ᱚᱱᱟ ᱠᱚᱦᱚᱸ ᱱᱟᱜ ᱵᱚᱱ ᱤᱭᱩᱡᱟ ᱟᱵᱚ, ᱵᱟᱱᱫᱩᱠ ᱠᱚ ᱱᱟᱜ ᱵᱚᱱ ᱴᱷᱩ ᱜᱮᱞᱟᱭᱟ ᱟᱨ ᱧᱮᱞᱟᱵᱚᱱ᱾ ᱟᱨ ᱡᱟᱦᱟᱸ ᱛᱤᱱᱟᱹᱜ ᱦᱮᱞᱤᱠᱮᱯᱴᱟᱨ ᱠᱚ, ᱴᱮᱝᱠ ᱠᱚ, ᱚᱱᱟ ᱠᱚ ᱤᱭᱩᱡᱽ ᱞᱮᱱᱟ, ᱚᱱᱟ ᱠᱚᱦᱚᱸ ᱱᱟᱜ ᱵᱚᱱ ᱧᱮᱞᱟ᱾ ᱚᱱᱟ ᱥᱟᱶᱛᱮ ᱵᱷᱤᱭᱮᱛᱱᱟᱢ US war ᱵᱤᱥᱚᱭ ᱛᱮ ᱱᱟᱜ ᱰᱤᱴᱮᱞ ᱨᱮᱵᱚᱱ ᱨᱚᱯᱚᱲᱟ᱾ ᱟᱨ ᱡᱚᱠᱷᱚᱱ ᱵᱷᱤᱭᱮᱛᱱᱟᱢ US war ᱪᱟᱹᱞᱩ ᱞᱮᱱᱟ, ᱩᱱ ᱡᱚᱠᱷᱚᱱ US ᱡᱚᱠᱷᱚᱱ ᱦᱟᱨᱟᱣ ᱦᱟᱨᱟᱣ ᱥᱤᱪᱩᱭᱮᱥᱚᱱ ᱮ ᱦᱮᱡ ᱞᱮᱱᱟ, ᱩᱱ ᱡᱚᱠᱷᱚᱱ ᱪᱮᱫ ᱮ ᱪᱮᱠᱟ ᱞᱮᱜᱼᱟ, ᱵᱤᱥ ᱱᱩᱠᱩᱣᱟᱜ ᱫᱤᱥᱚᱢ ᱨᱮ ᱦᱮᱞᱤᱠᱮᱯᱴᱟᱨ ᱛᱮ ᱜᱤᱰᱤ ᱞᱮᱜᱼᱟ, ᱡᱟᱦᱟᱸ ᱠᱷᱟᱹᱛᱤᱨ ᱜᱮ ᱢᱤᱫᱴᱟᱝ ᱠᱮᱢᱤᱠᱮᱞ ᱠᱟᱱᱟ ᱚᱱᱟ ᱫᱚ, ᱱᱚᱰᱮᱱ ᱠᱚ ᱦᱚᱲ ᱦᱮᱱᱰᱤᱠᱮᱯ ᱠᱚ ᱡᱟᱱᱟᱢ ᱮᱱᱟ᱾ ᱚᱱᱟ ᱩᱱᱠᱩ ᱥᱟᱞᱟᱜ ᱚᱱᱟ ᱵᱚᱱ ᱧᱮᱯᱮᱞᱟ ᱱᱟᱦᱟᱜ᱾ ᱛᱚ ᱟᱹᱰᱤ ᱜᱟᱱ ᱤᱱᱴᱟᱨᱮᱥᱴᱤᱝ ᱡᱤᱱᱤᱥ ᱢᱮᱱᱟᱜᱼᱟ ᱱᱚᱣᱟ ᱵᱷᱤᱰᱤᱭᱳ ᱨᱮ, ᱛᱚ ᱮᱱᱰ ᱫᱷᱟᱹᱵᱤᱡ ᱵᱷᱤᱰᱤᱭᱳ ᱧᱮᱞ ᱯᱮ ᱱᱟᱦᱟᱜ᱾ ᱡᱚᱛᱚ ᱡᱤᱱᱤᱥ ᱤᱧ ᱥᱮᱭᱟᱨ ᱟᱯᱮᱭᱟ ᱟᱨ ᱫᱮᱠᱷᱟᱣ ᱟᱯᱮᱭᱟᱹᱧ᱾ ᱟᱨ ᱱᱤᱛᱚᱜ ᱢᱤᱫᱴᱟᱝ ᱰᱮ ᱴᱩᱨ ᱤᱧ ᱵᱩᱠ ᱟᱠᱟᱫᱼᱟ, ᱡᱟᱦᱟᱸᱭ ᱱᱟᱦᱟᱜ ᱱᱤᱛᱚᱝ ᱠᱚ ᱦᱤᱡᱩᱜ ᱞᱟᱹᱜᱤᱫ ᱱᱟᱦᱟᱜ, ᱦᱮᱡ ᱠᱟᱛᱮ ᱤᱧ ᱠᱚ ᱤᱫᱤᱭᱤᱧᱟ᱾ ᱤᱫᱤ ᱠᱟᱛᱮ ᱚᱸᱰᱮ ᱵᱚᱱ ᱥᱮᱱᱚᱜᱼᱟ, ᱧᱮᱞ ᱟᱹᱜᱩᱭᱟᱵᱚᱱ ᱪᱮᱫ ᱮᱠᱪᱩᱭᱮᱞᱤ ᱣᱟᱨ ᱦᱩᱭ ᱞᱮᱱᱟ, ᱪᱮᱫ ᱞᱮᱠᱟ, ᱪᱮᱫ ᱠᱚᱠᱚ ᱳᱯᱮᱱ ᱠᱚᱠᱚ ᱤᱭᱩᱡᱮᱫ ᱛᱟᱦᱮᱱ, ᱡᱚᱛᱚ ᱠᱤᱪᱷᱩ᱾ ᱛᱚ ᱫᱮᱞᱟ ᱵᱚᱱ ᱛᱟᱺᱜᱤ ᱟᱠᱟᱫ ᱠᱚᱣᱟᱹᱧ ᱴᱩᱨ ᱵᱟᱞᱟ, ᱟᱨ ᱦᱮᱡ ᱞᱮᱱᱠᱷᱟᱱ ᱵᱚᱱ ᱥᱮᱱᱚᱜᱼᱟ᱾ ᱛᱚ ᱤᱧᱟᱹᱜ ᱵᱚᱥ ᱦᱮᱡ ᱟᱠᱟᱱᱟ ᱵᱚᱭᱦᱟ᱾ Yeah, next time. Hello, good morning. Next time, please stay at the hotel. ᱤᱧᱟᱹᱜ ᱯᱷᱟᱥᱴ ᱞᱳᱠᱮᱥᱚᱱ ᱨᱮ ᱦᱮᱡ ᱠᱟᱛᱮ ᱥᱮᱴᱮᱨ ᱟᱠᱟᱱᱟ, ᱡᱟᱦᱟᱸ ᱴᱷᱮᱱ ᱫᱚ ᱮᱠᱪᱩᱭᱮᱞᱤ US Vietnam ᱨᱮ ᱡᱚᱠᱷᱚᱱ ᱵᱚᱢ ᱮ ᱜᱤᱰᱤ ᱞᱮᱜᱼᱟ, ᱤᱧ ᱞᱟᱹᱭ ᱞᱮᱜᱼᱟ, ᱮᱡᱮᱱᱴ ᱚᱨᱮᱧᱡᱽ, ᱚᱱᱟ ᱨᱮᱭᱟᱜ ᱵᱚᱢ ᱢᱟᱱᱮ ᱫᱚ ᱚᱱᱟ ᱫᱚ ᱵᱤᱥ ᱨᱮᱭᱟᱜ ᱢᱤᱫᱴᱟᱝ ᱫᱟᱜ ᱞᱮᱠᱟᱱᱟᱜ ᱵᱤᱥ, ᱡᱟᱦᱟᱸ ᱞᱮᱠᱟ ᱵᱟᱝᱟ ᱟᱵᱚ ᱵᱟᱹᱫᱽ ᱨᱮᱵᱚᱱ ᱜᱤᱰᱤᱭᱟ, ᱚᱱᱠᱟᱱᱟᱜ ᱦᱮᱞᱤᱠᱮᱯᱴᱟᱨ ᱛᱮ ᱜᱤᱰᱤ ᱞᱮᱜᱼᱟ᱾ ᱛᱚ ᱚᱱᱟ ᱠᱷᱟᱹᱛᱤᱨ ᱛᱮ ᱛᱤᱱᱴᱟ ᱯᱮᱭᱟ ᱡᱮᱱᱟᱨᱮᱥᱚᱱ ᱫᱷᱟᱹᱵᱤᱡ ᱮᱠᱪᱩᱭᱮᱞᱤ ᱦᱮᱱᱰᱤᱠᱮᱯ ᱜᱤᱫᱽᱨᱟᱹ ᱠᱚ ᱡᱟᱱᱟᱢ ᱞᱮᱱᱟ ᱟᱨ ᱟᱹᱰᱤᱜᱟᱱ ᱦᱚᱲ ᱠᱚ ᱜᱚᱡ ᱞᱮᱱᱟ᱾ ᱩᱱᱠᱩ ᱵᱷᱤᱛᱤᱨ ᱨᱮ ᱞᱟᱥᱴ ᱡᱮᱱᱟᱨᱮᱥᱚᱱ ᱜᱤᱫᱽᱨᱟᱹ ᱱᱚᱰᱮ ᱢᱮᱱᱟᱜ ᱠᱚᱣᱟ ᱟᱨ ᱦᱚᱲ ᱢᱮᱱᱟᱜ ᱠᱚᱣᱟ, ᱡᱟᱦᱟᱸᱭ ᱫᱚ ᱮᱠᱪᱩᱭᱮᱞᱤ ᱱᱚᱰᱮ ᱜᱚᱵᱷᱚᱨᱢᱮᱱᱴ ᱟᱠᱚᱣᱟᱜ ᱞᱟᱭᱤᱯᱷ ᱯᱨᱚᱴᱮᱠᱴ ᱵᱟᱠᱷᱨᱟ ᱟᱨ ᱱᱚᱰᱮ ᱢᱤᱫᱴᱟᱝ ᱡᱟᱭᱜᱟᱭ ᱵᱮᱱᱟᱣ ᱟᱠᱟᱫ, ᱡᱟᱦᱟᱸ ᱴᱷᱮᱱ ᱫᱚ ᱠᱤᱪᱷᱤ ᱦᱮᱱᱰᱤᱠᱨᱟᱯᱷᱴ ᱡᱤᱱᱤᱥ ᱵᱮᱱᱟᱣ ᱠᱟᱛᱮ ᱚᱱᱟ ᱠᱚ ᱟᱹᱠᱷᱨᱤᱧᱮᱜᱼᱟ, ᱠᱤᱪᱷᱤ ᱠᱤᱪᱷᱤ ᱡᱤᱱᱤᱥ ᱠᱚ᱾ ᱛᱚ ᱩᱱᱠᱩ ᱵᱚᱱ ᱧᱮᱞ ᱠᱚᱣᱟ᱾ ᱟᱹᱰᱤᱜᱟᱱ ᱦᱚᱲ ᱠᱚ ᱫᱩᱲᱩᱵ ᱟᱠᱟᱱᱟ ᱠᱟᱹᱢᱤ ᱵᱟᱠᱷᱨᱟ, ᱡᱟᱦᱟᱸᱭ ᱫᱚ ᱮᱠᱪᱩᱭᱮᱞᱤ ᱵᱷᱮᱜᱟᱨ ᱠᱟᱹᱢᱤ ᱵᱟᱠᱚ ᱫᱟᱲᱮᱭᱟᱜᱼᱟ, ᱚᱱᱟ ᱠᱷᱟᱹᱛᱤᱨ ᱱᱚᱰᱮ ᱫᱚ ᱧᱮᱞ ᱫᱟᱲᱮᱭᱟᱜᱼᱟ ᱯᱮ, ᱥᱤᱢ ᱵᱤᱞᱤ ᱨᱮᱭᱟᱜ ᱡᱟᱦᱟᱸ ᱪᱚᱠᱟᱜ ᱢᱮᱱᱟᱜᱼᱟ, ᱚᱱᱟᱛᱮ ᱱᱚᱰᱮ ᱟᱨᱴ ᱠᱚ ᱵᱮᱱᱟᱣ ᱮᱫᱟ, ᱯᱷᱳᱴᱳ ᱯᱷᱨᱮᱢ ᱞᱮᱠᱟᱱᱟᱜ᱾ ᱟᱨ ᱱᱚᱰᱮ ᱦᱚᱸᱯᱮ ᱧᱮᱞ ᱫᱟᱲᱮᱭᱟᱜ ᱠᱟᱱᱟ, ᱱᱚᱰᱮ ᱦᱚᱸ ᱠᱤᱪᱷᱩ ᱠᱤᱪᱷᱩ ᱠᱚ ᱵᱮᱱᱟᱣᱮᱫᱼᱟ᱾ ᱱᱚᱣᱟ ᱜᱮᱫ ᱠᱟᱛᱮ ᱱᱚᱰᱮ ᱠᱚ ᱞᱟᱴᱷᱟᱭᱮᱫᱼᱟ ᱮᱠᱪᱩᱭᱮᱞᱤ ᱤᱭᱟᱹᱛᱮ, ᱱᱚᱣᱟ ᱞᱚᱲᱮ ᱛᱮ᱾ ᱛᱟᱯᱚᱨᱮ ᱮᱠᱪᱩᱭᱮᱞᱤ ᱱᱚᱛᱮ ᱨᱮᱦᱚᱸ ᱠᱤᱪᱷᱩ ᱜᱟᱱ ᱠᱚ ᱵᱮᱱᱟᱣᱮᱫᱼᱟ᱾ ᱛᱟᱯᱚᱨᱮ ᱱᱚᱰᱮ ᱠᱟᱞᱟᱨᱮᱫᱼᱟ ᱠᱚ, ᱱᱚᱰᱮ ᱡᱟᱦᱟᱸ ᱯᱮ ᱧᱮᱞᱮᱫᱼᱟ᱾ ᱛᱟᱯᱚᱨᱮ ᱱᱚᱝᱠᱟ ᱠᱟᱞᱟᱨ ᱵᱟᱲᱟ ᱠᱟᱛᱮ, ᱱᱚᱰᱮ ᱡᱟᱦᱟᱸ ᱢᱮᱱᱟᱜᱼᱟ, ᱱᱚᱝᱠᱟ ᱠᱟᱞᱟᱨ ᱠᱟᱛᱮ, ᱥᱟᱭᱱᱤᱝ ᱠᱟᱛᱮ, ᱚᱱᱠᱟ ᱯᱷᱟᱭᱱᱟᱞ ᱟᱣᱩᱴᱯᱩᱴ ᱱᱚᱝᱠᱟ ᱠᱚ ᱵᱮᱱᱟᱣ ᱮᱫᱟ᱾ ᱟᱨ ᱦᱟᱱᱛᱮ ᱨᱮᱦᱚᱸ ᱟᱹᱰᱤ ᱜᱟᱱ ᱢᱮᱱᱟᱜᱼᱟ, ᱫᱮᱠᱷᱟᱣ ᱟᱯᱮᱭᱟ ᱱᱟᱦᱟᱜ ᱤᱧ᱾ ᱛᱚ ᱫᱮᱞᱟ ᱵᱚᱱ ᱚᱱᱛᱮ ᱵᱚᱱ ᱥᱮᱱ ᱞᱮᱱ᱾ ᱤᱯᱷᱮᱠᱴ ᱛᱮ ᱟᱯᱮ ᱯᱮ ᱧᱮᱞ ᱫᱟᱲᱮᱭᱟᱠᱚ ᱠᱟᱱᱟ ᱱᱚᱰᱮ ᱠᱚ ᱦᱚᱲ ᱪᱮᱫ ᱞᱮᱠᱟ ᱦᱟᱠᱟᱱᱟ ᱠᱚ ᱱᱩᱠᱩ ᱡᱚᱛᱚ᱾ ᱱᱚᱰᱮ ᱡᱟᱦᱟᱸᱭ ᱯᱮ ᱧᱮᱞᱮ ᱠᱟᱱᱟ ᱱᱩᱭ, ᱟᱨ ᱱᱚᱰᱮ ᱦᱚᱸᱯᱮ ᱧᱮᱞᱮ ᱠᱟᱱᱟ ᱱᱩᱭ, ᱛᱚ ᱚᱱᱠᱟ ᱢᱮᱱᱟᱜᱼᱟ᱾ ᱟᱨ ᱱᱚᱰᱮ ᱯᱮ ᱧᱮᱞᱮᱜᱼᱟ, ᱱᱚᱰᱮ ᱪᱮᱫ ᱞᱮᱠᱟ ᱠᱚ ᱵᱮᱱᱟᱣ ᱟᱠᱟᱫᱟ, ᱱᱚᱰᱮ ᱦᱚᱸ ᱢᱮᱱᱟᱜᱼᱟ ᱟᱭᱢᱟ ᱰᱷᱮᱨ᱾ ᱮᱠᱪᱩᱭᱮᱞᱤ ᱱᱚᱰᱮ ᱟᱹᱰᱤ ᱜᱟᱱ ᱡᱤᱱᱤᱥ ᱠᱚ ᱵᱮᱱᱟᱣ ᱟᱠᱟᱫᱼᱟ ᱟᱨ ᱟᱹᱰᱤ ᱪᱚᱨᱚᱠ ᱧᱮᱞᱚᱜ ᱠᱟᱱᱟ᱾ ᱟᱯᱮ ᱫᱷᱚᱨᱚᱧ ᱩᱫᱩᱜ ᱟᱯᱮᱭᱟ, ᱱᱚᱣᱟ ᱠᱚᱨᱮ ᱧᱮᱞ ᱯᱮ, ᱱᱚᱣᱟ ᱠᱚ, ᱱᱚᱣᱟ ᱠᱚ, ᱱᱚᱣᱟ ᱠᱚ ᱡᱟᱦᱟᱸ ᱛᱤᱱᱟᱹᱜ ᱢᱮᱱᱟᱜᱼᱟ, ᱟᱨ ᱱᱚᱣᱟ ᱠᱚ, ᱟᱨ ᱱᱚᱜᱼᱚ ᱱᱚᱣᱟ ᱡᱟᱦᱟᱸ ᱢᱮᱱᱟᱜᱼᱟ, ᱱᱚᱣᱟ ᱫᱚ ᱡᱟᱦᱟᱸ ᱞᱮᱠᱟᱧ ᱞᱟᱹᱭ ᱠᱮᱜᱼᱟ, ᱥᱤᱢ ᱵᱤᱞᱤ ᱨᱮᱭᱟᱜ ᱡᱟᱦᱟᱸ ᱪᱚᱠᱟᱜ ᱢᱮᱱᱟᱜᱼᱟ, ᱚᱱᱟ ᱛᱮᱠᱚ ᱵᱮᱱᱟᱣ ᱟᱠᱟᱫᱟ᱾ ᱱᱚᱣᱟ ᱠᱚᱦᱚᱸ ᱠᱤᱪᱷᱩ ᱠᱤᱪᱷᱩ ᱡᱤᱱᱤᱥ ᱢᱮᱥᱟ ᱠᱟᱛᱮ ᱠᱚ ᱵᱮᱱᱟᱣ ᱟᱠᱟᱫ ᱛᱤ ᱛᱮᱜᱮ᱾ ᱟᱨ ᱱᱚᱰᱮ ᱧᱮᱞ ᱯᱮ, ᱛᱤᱱᱟᱹᱜ ᱰᱷᱮᱨ ᱡᱤᱱᱤᱥ ᱢᱮᱱᱟᱜᱼᱟ, ᱟᱯᱮ ᱯᱮ ᱦᱟᱛᱟᱣ ᱫᱟᱲᱮᱭᱟᱜᱼᱟ ᱱᱚᱰᱮ᱾ ᱤᱫᱤ ᱢᱟ ᱥᱟᱱᱟᱧ ᱠᱟᱱᱟ, ᱢᱮᱱᱠᱷᱟᱱ ᱚᱱᱠᱟ ᱠᱟᱱᱴᱨᱤ ᱠᱷᱚᱱ ᱦᱚᱸ ᱪᱮᱫ ᱦᱚᱸ ᱵᱟᱹᱧ ᱤᱫᱤ ᱠᱟᱫᱟ᱾ ᱛᱮᱦᱮᱧ ᱯᱳᱭᱞᱳ ᱫᱷᱟᱣ ᱱᱚᱣᱟ ᱠᱚ ᱧᱮᱞ ᱠᱟᱛᱮ ᱤᱫᱤ ᱥᱟᱱᱟᱧ ᱠᱟᱱᱟ᱾ ᱢᱮᱱᱠᱷᱟᱱ ᱤᱱᱰᱤᱭᱟ ᱥᱮᱱᱚᱜ ᱠᱟᱹᱱᱟᱹᱧ ᱥᱮ ᱱᱟᱜ ᱵᱟᱝᱟ ᱰᱟᱭᱨᱮᱠᱴᱞᱤ, ᱵᱟᱝᱠᱷᱟᱱ ᱤᱫᱤ ᱠᱟᱛᱮᱧ ᱥᱮᱱ ᱠᱚᱜᱼᱟ᱾ ᱧᱮᱞ ᱞᱮᱜᱤᱧ ᱪᱮᱫ ᱤᱧ ᱦᱟᱛᱟᱣᱮᱫᱼᱟ ᱱᱟᱜ, ᱵᱟᱴ ᱟᱹᱰᱤ ᱤᱱᱴᱟᱨᱮᱥᱴᱤᱝ ᱜᱮᱭᱟ ᱟᱨ ᱟᱹᱰᱤ ᱪᱚᱨᱚᱠ ᱜᱮᱭᱟ ᱧᱮᱞ ᱵᱟᱠᱷᱨᱟ᱾ ᱧᱮᱞ ᱯᱮ, ᱱᱚᱣᱟ ᱠᱚ ᱚᱲᱟᱜ ᱠᱚᱨᱮ ᱯᱮ ᱫᱚᱦᱚᱭ ᱠᱷᱟᱱ ᱟᱹᱰᱤ ᱪᱚᱨᱚᱠ ᱵᱩᱡᱷᱟᱹᱜᱼᱟ᱾ ᱱᱚᱰᱮ ᱡᱟᱦᱟᱸ ᱛᱤᱱᱟᱹᱜ ᱱᱚᱣᱟ ᱥᱠᱨᱤᱱ ᱨᱮᱯᱮ ᱧᱮᱞᱮᱫᱼᱟ, ᱱᱚᱣᱟ ᱫᱚ ᱥᱤᱢ ᱵᱤᱞᱤ ᱪᱚᱠᱟᱜ ᱛᱮᱠᱚ ᱵᱮᱱᱟᱣ ᱠᱟᱫᱟ, ᱧᱮᱞ ᱫᱟᱲᱮᱭᱟᱜ ᱠᱟᱱᱟ ᱯᱮ᱾ ᱵᱟᱴ ᱟᱹᱰᱤ ᱱᱟᱯᱟᱭ ᱧᱮᱞᱚᱜ ᱠᱟᱱᱟ ᱵᱚᱭᱦᱟ, ᱱᱚᱣᱟ ᱠᱚᱨᱮ, ᱱᱚᱜᱼᱚ ᱱᱚᱣᱟ ᱠᱚᱦᱚᱸ ᱧᱮᱞ ᱯᱮ ᱛᱤᱱᱟᱹᱜ ᱪᱚᱨᱚᱠ ᱧᱮᱞᱚᱜ ᱠᱟᱱᱟ᱾ ᱣᱟᱣ᱾ ᱱᱤᱛᱚᱝ ᱫᱷᱟᱹᱵᱤᱡ ᱠᱟᱹᱴᱤᱡ ᱠᱚᱱᱯᱷᱤᱭᱩᱡᱽ ᱠᱚᱱᱯᱷᱤᱭᱩᱡᱽ ᱯᱮ ᱵᱩᱡᱷᱟᱹᱣᱟ, ᱪᱮᱫ ᱠᱮᱢᱤᱠᱮᱞ ᱠᱚ ᱤᱭᱩᱡᱽ ᱞᱮᱜᱼᱟ, ᱪᱮᱫᱟᱜ ᱱᱚᱝᱠᱟ ᱞᱮᱱᱟ, ᱢᱮᱱᱠᱷᱟᱱ ᱮᱱᱰ ᱨᱮ ᱱᱟᱦᱟᱜ ᱰᱤᱴᱮᱞ ᱨᱤᱧ ᱵᱩᱡᱷᱟᱹᱣ ᱯᱮᱭᱟ᱾ ᱢᱮᱱᱠᱷᱟᱱ ᱤᱭᱩᱮᱥ ᱠᱚᱢ ᱥᱮ ᱠᱚᱢ 3-4 ᱵᱚᱪᱷᱚᱨ ᱫᱷᱚᱨᱮ ᱱᱚᱝᱠᱟ ᱠᱮᱢᱤᱠᱮᱞ ᱮ ᱜᱤᱰᱤ ᱞᱮᱜᱼᱟ ᱦᱮᱞᱤᱠᱮᱯᱴᱟᱨ ᱛᱮ, ᱪᱚᱴ ᱠᱷᱚᱱ ᱮᱨᱳᱯᱞᱮᱱ ᱛᱮ, ᱢᱤᱞᱤᱭᱚᱱ ᱞᱤᱴᱟᱨ ᱠᱮᱢᱤᱠᱮᱞ ᱮ ᱜᱤᱰᱤ ᱞᱮᱜᱼᱟ, ᱡᱟᱦᱟᱸ ᱫᱚ ᱮᱡᱮᱱᱴ ᱚᱨᱮᱧᱡᱽ ᱠᱚ ᱢᱮᱛᱟᱜᱟᱜ ᱠᱟᱱᱟ᱾ ᱚᱱᱟ ᱠᱷᱟᱹᱛᱤᱨ ᱱᱚᱝᱠᱟ ᱦᱟᱞᱚᱛ ᱛᱟᱠᱚ ᱦᱩᱭ ᱟᱠᱟᱱᱟ᱾ ᱛᱚ ᱮᱱᱰ ᱫᱷᱟᱹᱵᱤᱡ ᱵᱷᱤᱰᱤᱭᱳ ᱧᱮᱞ ᱯᱮ ᱱᱟᱦᱟᱜ, ᱵᱩᱡᱷᱟᱹᱣ ᱧᱟᱢᱟ ᱯᱮ, ᱴᱳᱴᱟᱞ ᱰᱤᱴᱮᱞ ᱨᱮ ᱱᱟᱦᱟᱜ ᱤᱧ ᱵᱩᱡᱷᱟᱹᱣ ᱯᱮ᱾ ᱛᱟᱭᱚᱢ ᱥᱮᱫ ᱨᱮ ᱛᱟᱦᱮᱸ ᱞᱮᱱᱟ ᱡᱟᱦᱟᱸ ᱦᱮᱱᱰᱤᱠᱮᱯ ᱦᱚᱲ ᱠᱚᱣᱟᱜ ᱦᱮᱱᱰᱤᱠᱨᱟᱯᱷᱴ ᱢᱟᱨᱠᱮᱴ, ᱟᱨ ᱱᱚᱣᱟ ᱡᱟᱦᱟᱸ ᱴᱩᱨ ᱤᱧ ᱵᱩᱠ ᱟᱠᱟᱫᱟ, ᱱᱤᱛᱚᱜ ᱱᱟᱦᱟᱜ ᱱᱮᱠᱥᱴ ᱞᱳᱠᱮᱥᱚᱱ ᱞᱮ ᱥᱮᱱᱚᱜ ᱞᱟᱹᱜᱤᱫ $16 ᱛᱮ᱾ ᱟᱨ ᱟᱯᱮ $20-25 ᱛᱮ ᱪᱷᱮ ᱡᱚᱱᱟᱜ ᱜᱨᱩᱯ ᱢᱮᱱᱟᱜᱼᱟ, ᱤᱧ ᱫᱚ 25 ᱡᱚᱱᱟᱜ ᱜᱨᱩᱯ ᱨᱤᱧ ᱥᱮᱱᱚᱜ ᱠᱟᱱᱟ, 25 ᱡᱚᱱ ᱠᱚ ᱥᱮᱱᱚᱜ ᱠᱟᱱᱟ ᱤᱧ ᱥᱟᱶ᱾ ᱟᱨ ᱱᱚᱝᱠᱟ ᱟᱨᱟᱣᱩᱱᱰ ᱮᱨᱤᱭᱟ ᱢᱮᱱᱟᱜᱼᱟ, ᱧᱮᱞ ᱫᱟᱲᱮᱭᱟᱜ ᱠᱟᱱᱟ ᱯᱮ᱾ ᱱᱚᱣᱟ ᱵᱟᱥ ᱛᱮᱞᱮ ᱥᱮᱱᱚᱜᱼᱟ ᱱᱟᱦᱟᱜ᱾ 25 ᱡᱚᱱᱟᱜ ᱜᱨᱩᱯ ᱨᱮᱫᱚ ᱪᱮᱫ ᱯᱨᱚᱵᱞᱮᱢ, ᱠᱟᱹᱴᱤᱡ ᱥᱟᱸᱜᱮ ᱦᱚᱲ ᱠᱚ ᱛᱟᱦᱮᱱ ᱠᱷᱟᱱ ᱴᱷᱤᱠ ᱥᱮ ᱵᱟᱯᱮ ᱫᱟᱬᱟ ᱫᱟᱲᱮᱭᱟᱜᱼᱟ᱾ ᱛᱚ ᱱᱚᱸᱰᱮ ᱠᱷᱚᱱ ᱢᱤᱫᱴᱟᱝ ᱡᱩᱥ ᱤᱧ ᱦᱟᱛᱟᱣ ᱠᱮᱜᱼᱟ, ᱟᱨ ᱱᱚᱸᱰᱮ ᱟᱹᱰᱤᱜᱟᱱ ᱯᱷᱨᱩᱴᱥ ᱦᱚᱸᱠᱚ ᱟᱹᱠᱷᱨᱤᱧᱮᱜᱼᱟ, ᱯᱷᱨᱩᱴᱥ ᱨᱮᱭᱟᱜ ᱜᱮᱫ ᱠᱟᱛᱮ ᱠᱚ ᱟᱹᱠᱷᱨᱤᱧᱮᱜᱼᱟ᱾ ᱱᱚᱸᱰᱮ ᱠᱷᱚᱱ ᱡᱩᱥ ᱢᱤᱫᱴᱟᱝ ᱤᱧ ᱦᱟᱛᱟᱣ ᱠᱮᱜᱼᱟ, ᱡᱟᱦᱟᱸ ᱫᱚ 50,000 ᱱᱚᱸᱰᱮᱱᱟᱜ ᱯᱩᱭᱥᱟᱹ ᱛᱮ᱾ ᱠᱮᱛᱮ ᱵᱚᱱ ᱥᱮᱴᱮᱨ ᱠᱟᱱᱟ ᱠᱩᱪᱤ ᱴᱟᱱᱮᱞ ᱴᱷᱮᱱ, ᱟᱨ ᱱᱤᱛᱚᱜ ᱱᱟᱦᱟᱜ ᱠᱩᱪᱤ ᱴᱟᱱᱮᱞ ᱥᱮᱫ ᱵᱚᱱ ᱥᱮᱱᱚᱜ ᱞᱟᱹᱜᱤᱫ᱾ ᱟᱹᱰᱤ ᱰᱷᱮᱨ ᱵᱟᱱᱫᱩᱠ ᱠᱚ ᱫᱚᱦᱚ ᱟᱠᱟᱫᱟ, ᱧᱮᱞ ᱫᱟᱲᱮᱭᱟᱜ ᱠᱟᱱᱟ ᱯᱮ, ᱟᱨ ᱱᱟᱛᱮ ᱨᱮᱦᱚᱸ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ, ᱱᱚᱰᱮ ᱡᱟᱦᱟᱸ ᱵᱚᱢ ᱛᱟᱦᱮᱸ ᱞᱮᱱᱟ, ᱱᱚᱝᱠᱟᱱᱟᱜ ᱵᱚᱢ ᱫᱚ ᱤᱧᱟᱹᱜ ᱞᱟᱭᱤᱯᱷ ᱨᱮ ᱵᱟᱹᱧ ᱧᱮᱞ ᱟᱠᱟᱫᱟ᱾ ᱧᱮᱞ ᱯᱮ, ᱩᱱᱟᱹᱜ ᱰᱷᱮᱨ ᱵᱚᱢ᱾ ᱟᱨ ᱱᱚᱰᱮ ᱦᱚᱸ ᱠᱤᱪᱷᱩ ᱜᱟᱱ ᱵᱚᱢ ᱢᱮᱱᱟᱜᱼᱟ, ᱧᱮᱞ ᱫᱟᱲᱮᱭᱟᱜ ᱠᱟᱱᱟ ᱯᱮ, ᱱᱚᱣᱟ ᱠᱚ ᱡᱚᱛᱚ ᱵᱚᱢ ᱤᱭᱩᱡᱽ ᱟᱠᱟᱱᱟ ᱱᱚᱣᱟ ᱠᱚᱫᱚ᱾ ᱧᱮᱞ ᱯᱮ, ᱱᱚᱝᱠᱟ ᱠᱤᱪᱷᱩ ᱢᱮᱱᱟᱜᱼᱟ ᱵᱚᱭᱦᱟ᱾ And right now we're in the rest area. We call this one is the liberation zone. The Vietnamese soldier, they stay inside there most of the time. Of 6 meter, and the last one 8 to 10 meters here. And the first layer, you can see that the brackets. And have a look to the ground here. That must be very special. It could be like a clay, very tough one and solid. Actually ᱱᱚᱰᱮ ᱜᱟᱭᱤᱰ ᱮ ᱥᱚᱢᱡᱷᱟᱹᱣᱮᱫ ᱞᱮ ᱛᱟᱦᱮᱸᱫ ᱠᱤ ᱪᱮᱫ ᱞᱮᱠᱟ ᱨᱮ ᱟᱠᱚ ᱴᱟᱱᱮᱞ ᱠᱚ ᱵᱮᱱᱟᱣ ᱞᱮᱜᱼᱟ᱾ ᱚᱞᱢᱳᱥᱴ 250 ᱠᱤᱞᱳᱢᱤᱴᱟᱨ ᱴᱟᱱᱮᱞ ᱛᱟᱠᱚ ᱢᱮᱱᱟᱜᱼᱟ᱾ ᱟᱨ ᱚᱱᱟ ᱵᱷᱤᱛᱤᱨ ᱨᱮᱜᱮ ᱢᱤᱫᱴᱟᱝ ᱫᱷᱟᱹᱨᱛᱤ ᱛᱟᱦᱮᱸ ᱞᱮᱱᱟ, ᱡᱟᱦᱟᱸ ᱴᱷᱮᱱ ᱫᱚ ᱟᱠᱚ ᱦᱚᱥᱯᱤᱴᱟᱞ ᱛᱟᱦᱮᱸ ᱞᱮᱱᱟ ᱛᱟᱠᱚ, ᱴᱟᱱᱮᱞ ᱥᱮᱫ ᱛᱮᱜᱮ ᱠᱚ ᱴᱨᱟᱵᱷᱮᱞ ᱛᱟᱦᱮᱸᱫ, ᱚᱸᱰᱮ ᱠᱷᱚᱱ ᱜᱮ ᱪᱚᱸᱫᱟᱭ ᱛᱟᱦᱮᱸᱫ ᱠᱚ ᱟᱨ ᱚᱸᱰᱮ ᱜᱮᱠᱚ ᱡᱚᱢ ᱛᱟᱦᱮᱸᱫ᱾ ᱟᱨ ᱢᱟᱲᱟᱝ ᱥᱮᱫ ᱤᱧ ᱫᱮᱠᱷᱟᱣ ᱟᱯᱮᱭᱟ ᱱᱤᱛᱚᱝ ᱪᱮᱫ ᱞᱮᱠᱟ ᱴᱟᱱᱮᱞ ᱢᱮᱱᱟᱜᱼᱟ᱾ ᱫᱮᱞᱟ ᱢᱟ᱾ ᱜᱳ᱾ Go, go, Philippines. Next person, please. Actually ᱱᱚᱰᱮ ᱟᱹᱰᱤ ᱜᱟᱱ ᱦᱚᱲ ᱢᱮᱱᱟᱜ ᱠᱚᱣᱟ ᱡᱟᱦᱟᱸᱭ ᱫᱚ ᱴᱟᱱᱮᱞ ᱨᱮᱠᱚ ᱵᱚᱞᱚᱱ ᱞᱟᱹᱜᱤᱫ᱾ ᱟᱹᱰᱤ ᱥᱤᱠᱨᱮᱴ ᱴᱟᱱᱮᱞ ᱢᱮᱱᱟᱜᱼᱟ, ᱫᱮᱠᱷᱟᱣ ᱟᱯᱮᱭᱟᱹᱧ ᱱᱚᱰᱮ᱾ ᱮᱠᱪᱩᱭᱮᱞᱤ ᱱᱚᱝᱠᱟᱱᱟᱜ ᱴᱟᱱᱮᱞ ᱠᱟᱱᱟ ᱠᱤ ᱟᱯᱮ ᱴᱷᱤᱠᱟᱹ ᱜᱮ ᱵᱟᱯᱮ ᱴᱷᱤᱠᱟᱹᱭᱟ ᱠᱤ ᱱᱚᱰᱮ ᱴᱟᱱᱮᱞ ᱢᱮᱱᱟᱜᱼᱟ ᱢᱮᱱᱛᱮ᱾ ᱛᱚ ᱧᱮᱞ ᱯᱮ, ᱱᱩᱭ ᱱᱚᱰᱮ ᱵᱚᱞᱚᱱ ᱠᱟᱱᱟᱭ᱾ ᱧᱮᱞ ᱯᱮ᱾ ᱦᱳᱞᱰᱟᱨ ᱠᱚ ᱛᱟᱦᱮᱸ ᱞᱮᱱᱟ ᱠᱤᱪᱷᱩ, ᱱᱚᱝᱠᱟ ᱠᱚ ᱩᱠᱩᱱ ᱠᱟᱱ ᱛᱟᱦᱮᱸᱫ᱾ ᱧᱮᱞ ᱯᱮ ᱪᱮᱫ ᱞᱮᱠᱟ ᱱᱚᱰᱮ ᱱᱩᱭᱮ ᱵᱚᱞᱚᱱᱟ ᱟᱨ ᱩᱠᱩ ᱩᱛᱟᱹᱨᱚᱜᱼᱟ᱾ ᱟᱯᱮ ᱯᱮ ᱵᱷᱟᱹᱵᱤᱭᱟ ᱱᱚᱰᱮ ᱚᱠᱚᱭ ᱦᱚᱸ ᱵᱟᱹᱱᱩᱜ ᱠᱚᱣᱟ, ᱢᱮᱱᱠᱷᱟᱱ ᱵᱷᱤᱛᱤᱨ ᱨᱮᱫᱚ ᱦᱚᱲ ᱠᱚ ᱛᱟᱦᱮᱱᱟ᱾ ᱧᱮᱞ ᱯᱮ, ᱱᱩᱭ ᱥᱟᱠᱟᱢᱮ ᱨᱟᱠᱟᱵ ᱠᱮᱜᱼᱟ, ᱱᱚᱝᱠᱟᱭ ᱫᱟᱯᱟᱞ ᱠᱮᱜᱼᱟ ᱟᱨ ᱚᱱᱟ ᱵᱷᱩᱜᱟᱹᱜ ᱵᱷᱤᱛᱤᱨ ᱨᱮ ᱵᱚᱞᱚᱭᱮᱱᱟ ᱟᱨ ᱵᱷᱤᱛᱨᱤ ᱛᱮ ᱵᱚᱞᱚᱭᱮᱱᱟ᱾ ᱧᱮᱞ ᱯᱮ, ᱟᱨ ᱱᱚᱝᱠᱟ ᱫᱟᱯᱟᱞᱚᱜᱼᱟ ᱱᱤᱡᱮ ᱱᱤᱡᱮ ᱛᱮ᱾ ᱱᱚᱰᱮ ᱯᱮ ᱵᱷᱟᱹᱵᱤᱭᱟ ᱚᱠᱚᱭ ᱦᱚᱸ ᱵᱟᱹᱱᱩᱜ ᱠᱚᱣᱟ, ᱢᱮᱱᱠᱷᱟᱱ ᱵᱷᱤᱛᱨᱤ ᱠᱷᱚᱱ ᱦᱚᱲᱮ ᱚᱰᱚᱠᱚᱜᱼᱟ᱾ ᱧᱮᱞ ᱯᱮ, ᱚᱰᱚᱠᱮᱱᱟᱭ᱾ Okay, sit down. Sit down. Sit down. Put your leg inside. Okay ଭାଇ, ଏବେ ମୁଁ ଭିତରକୁ ଯାଉଛି। Okay, hold the door. Hold the ribs at the bottom. Okay, that's fine, that's fine. Okay, hold the ribs at the bottom. Okay, hands up. Okay, bend down slowly. Yeah, I actually felt too tall. Okay, very good. Now get up. Okay, hands up first, hands up first, your head and then your body. Okay, good. All right, jump out. Next one, next one. Take off your. Okay, I will do it quickly. Okay. One, one, two, three. ᱛᱚ ᱱᱤᱛᱚᱝ ᱵᱚᱱ ᱧᱮᱞ ᱠᱮᱫ ᱥᱤᱠᱨᱮᱴ ᱴᱟᱱᱮᱞ ᱨᱮᱭᱟᱜ ᱮᱱᱴᱨᱟᱱᱥ, ᱡᱟᱦᱟᱸ ᱠᱷᱚᱱ ᱫᱚ ᱮᱠᱪᱩᱭᱮᱞᱤ ᱱᱚᱰᱮᱱ ᱠᱚ ᱡᱟᱦᱟᱸ ᱵᱷᱤᱭᱮᱛᱱᱟᱢ ᱥᱳᱞᱰᱟᱨ ᱠᱚ ᱛᱟᱦᱮᱸ ᱞᱮᱱᱟ, ᱩᱱᱠᱩ ᱠᱚ ᱵᱚᱞᱚᱱ ᱠᱟᱱ ᱛᱟᱦᱮᱸᱫ᱾ ᱟᱨ ᱱᱚᱣᱟ ᱫᱚ ᱪᱮᱫᱟᱜ ᱠᱚ ᱵᱮᱱᱟᱣ ᱞᱮᱫᱼᱟ? ᱪᱮᱫᱟᱜ ᱥᱮ ᱟᱢᱮᱨᱤᱠᱟᱱ ᱥᱳᱞᱰᱟᱨ ᱡᱟᱦᱟᱸ ᱠᱚ ᱛᱟᱦᱮᱸ ᱞᱮᱱᱟ, ᱡᱟᱦᱟᱸ ᱫᱚ ᱟᱨᱢᱤ ᱠᱚ ᱛᱟᱦᱮᱸ ᱞᱮᱱᱟ, ᱩᱱᱠᱩ ᱫᱚ ᱪᱮᱫ ᱢᱟᱥᱮ ᱟᱹᱰᱤ ᱦᱮᱞᱫᱤ ᱠᱚ ᱛᱟᱦᱮᱱᱟ, ᱟᱹᱰᱤ ᱦᱟᱭᱤᱴ ᱠᱚ ᱛᱟᱦᱮᱱᱟ, ᱛᱚ ᱩᱱᱠᱩ ᱫᱚ ᱱᱚᱰᱮ ᱫᱚ ᱵᱟᱠᱚ ᱵᱚᱞᱚ ᱫᱟᱲᱮᱭᱟᱜᱼᱟ᱾ ᱟᱨ ᱵᱷᱤᱭᱮᱛᱱᱟᱢ ᱦᱚᱲ ᱫᱚ ᱟᱹᱰᱤ ᱠᱷᱟᱴᱚ ᱠᱷᱟᱴᱚ ᱠᱚ ᱛᱟᱦᱮᱱᱟ, ᱟᱹᱰᱤ ᱯᱟᱛᱞᱟ ᱯᱟᱛᱞᱟ ᱠᱚ ᱛᱟᱦᱮᱱᱟ, ᱛᱚ ᱩᱱᱠᱩ ᱫᱚ ᱤᱡᱤᱞᱤ ᱱᱚᱰᱮ ᱠᱚ ᱵᱚᱞᱚ ᱫᱟᱲᱮᱭᱟᱜᱼᱟ ᱟᱨ ᱩᱠᱩ ᱠᱟᱛᱮ ᱠᱚ ᱛᱟᱦᱮᱸ ᱫᱟᱲᱮᱭᱟᱜᱼᱟ᱾ ᱢᱟᱲᱟᱝ ᱥᱮᱫ ᱱᱟᱦᱟᱜ ᱤᱧ ᱞᱟᱹᱭ ᱟᱯᱮᱭᱟ ᱡᱮ ᱟᱱᱰᱟᱨᱜᱨᱟᱣᱩᱱᱰ ᱨᱮᱠᱚ ᱛᱟᱦᱮᱱ ᱠᱟᱱ ᱛᱟᱦᱮᱸᱫ, ᱢᱮᱱᱠᱷᱟᱱ ᱫᱟᱜ ᱚᱠᱟ ᱠᱷᱚᱱ ᱠᱚ ᱟᱹᱜᱩᱭᱮᱫ ᱛᱟᱦᱮᱱᱟ, ᱚᱱᱟ ᱢᱟᱧ ᱫᱮᱠᱷᱟᱣᱟᱫ ᱯᱮ ᱛᱟᱦᱮᱸᱫ᱾ ᱡᱚᱢ ᱧᱩ ᱪᱮᱫ ᱞᱮᱠᱟ ᱠᱚ ᱪᱚᱸᱫᱟᱭᱮᱫ ᱛᱟᱦᱮᱸᱫ ᱟᱨ ᱥᱟᱦᱮᱫ ᱪᱮᱫ ᱞᱮᱠᱟ ᱠᱚ ᱥᱟᱦᱮᱫᱮᱫ ᱛᱟᱦᱮᱸᱫ ᱟᱨ ᱴᱚᱭᱞᱮᱴ ᱚᱠᱟ ᱨᱮᱠᱚ ᱥᱮᱱᱚᱜ ᱠᱟᱱ ᱛᱟᱦᱮᱱᱟ, ᱚᱱᱟ ᱠᱚᱦᱚᱸ ᱱᱟᱜ᱾ ᱛᱚ ᱫᱮᱞᱟ ᱵᱚᱱ ᱚᱱᱟ ᱠᱚᱦᱚᱸ ᱱᱟᱜ ᱤᱧ ᱥᱮᱭᱟᱨ ᱟᱯᱮᱭᱟ, ᱧᱮᱞ ᱤᱫᱤ ᱯᱮ᱾ ᱟᱨ ᱟᱹᱰᱤ ᱯᱟᱛᱞᱟ ᱯᱟᱛᱞᱟ ᱴᱟᱱᱮᱞ ᱠᱟᱱᱟ᱾ ᱟᱨ ᱱᱤᱭᱟᱹ ᱦᱤᱞᱤ ᱢᱟ ᱟᱨ ᱠᱟᱹᱴᱤᱡ ᱴᱩᱨᱤᱥᱴ ᱵᱟᱠᱷᱨᱟ ᱠᱚ ᱢᱚᱴᱟ ᱧᱚᱜ ᱟᱠᱟᱫᱼᱟ, ᱢᱟᱱᱮ ᱚᱥᱟᱨ ᱧᱚᱜ ᱟᱠᱟᱫ ᱠᱚ, ᱢᱮᱱᱠᱷᱟᱱ ᱢᱟᱲᱟᱝ ᱫᱚ ᱟᱨᱦᱚᱸ ᱠᱷᱟᱴᱚ ᱠᱷᱟᱴᱚ ᱛᱟᱦᱮᱸ ᱞᱮᱱᱟ, ᱟᱨᱦᱚᱸ ᱠᱟᱹᱴᱤᱡ ᱠᱟᱹᱴᱤᱡ ᱛᱟᱦᱮᱸ ᱞᱮᱱᱟ᱾ ᱱᱚᱰᱮ ᱡᱟᱦᱟᱸ ᱜᱚᱨᱤᱞᱟ ᱣᱟᱨᱤᱭᱟᱨᱥ ᱢᱮᱱᱟᱜ ᱠᱚᱣᱟ, ᱱᱚᱰᱮ ᱢᱮᱱᱟᱜ ᱠᱚᱣᱟ᱾ ᱟᱨ ᱱᱚᱰᱮ ᱠᱩᱲᱤ ᱦᱚᱸ ᱢᱤᱫᱴᱟᱝ ᱢᱮᱱᱟᱭᱟ, ᱟᱨ ᱱᱚᱰᱮ ᱮᱠᱪᱩᱭᱮᱞᱤ ᱜᱟᱢᱪᱷᱟᱭ ᱦᱚᱨᱚᱜ ᱟᱠᱟᱫᱟ᱾ I think I'm gonna be too ᱟᱨ ᱡᱟᱦᱟᱸ ᱦᱚᱴᱚᱜ ᱨᱮ ᱜᱟᱢᱪᱷᱟ ᱠᱚ ᱦᱚᱨᱚᱜ ᱟᱠᱟᱫ, ᱡᱚᱛᱚ ᱦᱚᱲ ᱧᱮᱞ ᱯᱮ, ᱱᱚᱣᱟ ᱠᱚᱫᱚ ᱡᱚᱛᱚ ᱪᱤᱱᱦᱟᱹ ᱠᱟᱱᱟ ᱠᱤ ᱛᱟᱠᱤ ᱟᱯᱮ ᱱᱚᱰᱮᱱ ᱠᱚ ᱦᱚᱲ ᱠᱟᱱᱟ ᱯᱮ, ᱵᱟᱝᱠᱷᱟᱱ ᱫᱷᱚᱨᱚ ᱚᱱᱟ ᱵᱟᱝ ᱠᱟᱛᱮ ᱫᱷᱚᱨᱚ ᱜᱟᱡᱟᱲ ᱨᱮᱯᱮ ᱫᱟᱬᱟᱱᱟ ᱱᱚᱰᱮ ᱵᱤᱨ ᱨᱮ, ᱮᱱᱠᱷᱟᱱ ᱠᱚ ᱜᱩᱞᱤ ᱜᱚᱡ ᱯᱮᱭᱟ᱾ ᱢᱟᱱᱮ ᱟᱠᱚᱨᱮᱱ ᱦᱚᱲ ᱠᱟᱱᱟ ᱠᱚ ᱢᱮᱱᱛᱮ ᱱᱚᱣᱟ ᱛᱮᱠᱚ ᱪᱤᱱᱦᱟᱹᱣ ᱠᱚ ᱛᱟᱦᱮᱸᱫ᱾ ᱧᱮᱞᱮᱫᱼᱟ ᱯᱮ ᱱᱚᱣᱟ ᱜᱟᱢᱪᱷᱟ, ᱱᱚᱝᱠᱟ ᱠᱤᱪᱷᱩ ᱢᱮᱱᱟᱜ ᱠᱚᱣᱟ᱾ ᱱᱚᱰᱮ ᱚᱱᱟ ᱣᱟᱨ ᱴᱟᱭᱤᱢ ᱨᱮᱭᱟᱜ ᱨᱤᱭᱮᱞ ᱡᱟᱦᱟᱸ ᱴᱮᱝᱠ ᱢᱮᱱᱟᱜᱼᱟ ᱟᱢᱮᱨᱤᱠᱟ ᱥᱳᱞᱰᱟᱨ ᱠᱚᱣᱟᱜ, ᱚᱱᱟ ᱠᱚ ᱟᱢᱮᱨᱤᱠᱟ ᱦᱚᱲ ᱠᱚᱣᱟᱜ, ᱛᱚ ᱚᱱᱟ ᱱᱚᱰᱮ ᱯᱮ ᱧᱮᱞ ᱫᱟᱲᱮᱭᱟᱜᱼᱟ᱾ ᱱᱚᱰᱮ ᱧᱮᱞ ᱯᱮ ᱪᱮᱫ ᱞᱮᱠᱟ ᱧᱮᱞᱚᱜ ᱠᱟᱱᱟ, ᱱᱚᱝᱠᱟ ᱢᱮᱱᱟᱜᱼᱟ᱾ ᱛᱚ ᱱᱚᱝᱠᱟ ᱢᱮᱱᱟᱜᱼᱟ ᱵᱚᱭᱦᱟ, ᱧᱮᱞ ᱯᱮ, ᱟᱹᱰᱤ ᱢᱟᱨᱮᱱᱟᱜ ᱠᱟᱱᱟ ᱠᱤᱱᱛᱩ᱾ Yeah, you couldn't move out. Yeah, one, two, three. Yeah, falling down your way will keep your legs inside. The next one, the clipping armpit trap. When you step in the middle, yeah, you will see the spike going up, and the first reaction. ᱱᱚᱰᱮ ᱴᱨᱟᱯ ᱯᱮ ᱧᱮᱞ ᱫᱟᱲᱮᱭᱟᱜ ᱠᱟᱱᱟ ᱪᱮᱫ ᱞᱮᱠᱟ ᱠᱚ ᱵᱮᱱᱟᱣ ᱟᱠᱟᱫᱟ, ᱡᱚᱛᱚ ᱨᱮ ᱠᱟᱱᱴᱟ ᱠᱚ ᱞᱟᱜᱟᱣ ᱟᱠᱟᱫᱟ᱾ ᱱᱚᱰᱮ ᱡᱟᱦᱟᱸᱭ ᱦᱩᱸᱡᱟᱹᱝ ᱮᱱᱟᱭ ᱢᱟᱱᱮ ᱱᱚᱰᱮ ᱜᱮ ᱟᱴᱠᱟᱣ ᱮᱱᱟ᱾ And you know, waiting for the arrival of the U.S. soldier when they come in the night time. When they arrive the house, they use their leg to kick the door, and then the trap will hang here, falling down immediately. Like this one. Yeah. And you can see it's got two parts. ᱠᱚ ᱵᱮᱱᱟᱣᱮᱫ ᱛᱟᱦᱮᱸᱫ, ᱡᱟᱦᱟᱸ ᱴᱷᱮᱱ ᱫᱚ ᱢᱟᱱᱮ ᱵᱤᱧ ᱠᱚ ᱫᱚᱦᱚ ᱠᱚ ᱛᱟᱦᱮᱸᱫ, ᱚᱠᱟᱨᱮ ᱫᱷᱚᱨᱚ ᱡᱟᱸᱜᱟᱭ ᱫᱚᱦᱚ ᱠᱮᱫ᱾ ᱮᱠᱪᱩᱭᱮᱞᱤ ᱟᱢᱮᱨᱤᱠᱟᱱ ᱥᱳᱞᱰᱟᱨ ᱢᱟ ᱱᱚᱰᱮᱱᱟᱜ ᱵᱟᱨᱮᱛᱮ ᱵᱟᱠᱚ ᱵᱟᱲᱟᱭ ᱛᱟᱦᱮᱸᱫ ᱠᱤ ᱚᱠᱟᱨᱮ ᱫᱚ, ᱢᱟᱱᱮ ᱱᱚᱰᱮᱱᱟᱜ ᱡᱚᱝᱜᱚᱞ ᱡᱟᱦᱟᱸ ᱢᱮᱱᱟᱜᱼᱟ, ᱱᱚᱰᱮᱱᱟᱜ ᱵᱟᱨᱮᱛᱮ ᱢᱟ ᱵᱟᱠᱚ ᱵᱟᱲᱟᱭ ᱛᱟᱦᱮᱸᱫ ᱠᱤ ᱚᱠᱟ ᱨᱮᱫᱚ ᱦᱚᱨ ᱢᱮᱱᱟᱜᱼᱟ, ᱚᱠᱟ ᱨᱮᱫᱚ ᱵᱤᱨ ᱢᱮᱱᱟᱜᱼᱟ, ᱚᱠᱟ ᱴᱷᱮᱱ ᱚᱠᱟ ᱛᱮᱞᱮ ᱛᱟᱲᱟᱢᱟ ᱵᱟᱝᱟ᱾ ᱪᱮᱫᱟᱜ ᱥᱮ ᱱᱩᱠᱩᱣᱟᱜ ᱢᱟᱫᱟᱨᱞᱮᱱᱰ ᱠᱟᱱᱟ ᱱᱚᱣᱟ ᱫᱚ, ᱵᱷᱤᱭᱮᱛᱱᱟᱢ ᱠᱚᱣᱟᱜ᱾ ᱛᱚ ᱩᱱᱠᱩ ᱫᱤᱢᱟᱜᱽ ᱞᱟᱜᱟᱣ ᱠᱟᱛᱮ ᱱᱚᱝᱠᱟ ᱴᱨᱟᱯ ᱠᱚ ᱵᱮᱱᱟᱣ ᱛᱟᱦᱮᱸᱫ, ᱡᱟᱦᱟᱸ ᱴᱷᱮᱱ ᱫᱚ ᱦᱚᱸᱡᱟᱝ ᱠᱟᱛᱮ ᱟᱨᱢᱤ ᱠᱚ ᱵᱚᱞᱚ ᱠᱟᱛᱮ ᱠᱚ ᱜᱩᱡᱩᱜ ᱠᱟᱱ ᱛᱟᱦᱮᱸᱫ, ᱟᱨ ᱵᱟᱝᱠᱷᱟᱱ ᱚᱸᱰᱮ ᱢᱤᱫ ᱦᱚᱲᱮ ᱧᱩᱨ ᱮᱱ ᱠᱷᱟᱱ ᱩᱱᱤ ᱚᱰᱚᱠ ᱵᱟᱠᱷᱨᱟ ᱵᱟᱨ ᱯᱮ ᱦᱚᱲ ᱠᱚ ᱞᱟᱜᱟᱣᱟ᱾ ᱛᱚ ᱚᱱᱟᱨᱮ ᱟᱠᱚᱣᱟᱜ ᱡᱟᱦᱟᱸ ᱣᱟᱨ ᱛᱟᱦᱮᱸ ᱞᱮᱱᱟ, ᱚᱱᱟᱨᱮ ᱰᱤᱞᱮ ᱦᱩᱭᱩᱜ ᱠᱟᱱ ᱛᱟᱦᱮᱸᱫ, ᱞᱮᱴ ᱦᱩᱭᱩᱜ ᱠᱟᱱ ᱛᱟᱦᱮᱸᱫ᱾ ᱚᱱᱟ ᱠᱷᱟᱹᱛᱤᱨ ᱣᱟᱨ ᱨᱮ ᱰᱤᱞᱮ ᱦᱩᱭᱩᱜ ᱢᱟ, ᱪᱮᱫᱟᱜ ᱥᱮ ᱱᱩᱠᱩ ᱴᱷᱮᱱ ᱢᱟ ᱦᱚᱲ ᱩᱱᱟᱹᱜ ᱡᱟᱹᱥᱛᱤ ᱵᱟᱹᱱᱩᱜ ᱠᱚᱣᱟ᱾ ᱮᱱᱠᱷᱟᱱ ᱵᱷᱤᱭᱮᱛᱱᱟᱢ ᱟᱨᱢᱤ ᱴᱟᱭᱤᱢ ᱠᱚ ᱧᱟᱢ ᱫᱟᱲᱮᱭᱟᱜ ᱢᱟ, ᱚᱱᱟ ᱠᱷᱟᱹᱛᱤᱨ᱾ ᱟᱨ ᱱᱚᱰᱮ ᱢᱤᱫᱴᱟᱝ ᱣᱟᱨᱠ ᱥᱯᱮᱥ ᱢᱮᱱᱟᱜᱼᱟ, ᱡᱟᱦᱟᱸ ᱴᱷᱮᱱ ᱫᱚ US ᱡᱟᱦᱟᱸ ᱵᱳᱢ ᱮ ᱜᱤᱰᱤ ᱞᱮᱜᱼᱟ, ᱚᱱᱟ ᱟᱨ ᱫᱩᱥᱨᱟᱹ ᱡᱟᱦᱟᱱᱟᱜ ᱡᱤᱱᱤᱥ ᱵᱮᱱᱟᱣ ᱵᱟᱠᱷᱨᱟ, ᱟᱨ ᱣᱟᱨ ᱴᱟᱭᱤᱢ ᱨᱮ ᱟᱹᱰᱤᱜᱟᱱ ᱡᱤᱱᱤᱥ ᱵᱮᱱᱟᱣ ᱵᱟᱠᱷᱨᱟ ᱱᱚᱰᱮ ᱠᱚ ᱣᱟᱨᱠ ᱥᱯᱮᱥ ᱠᱚ ᱵᱮᱱᱟᱣ ᱞᱮᱜᱼᱟ᱾ ᱚᱸᱰᱮ ᱵᱚᱱ ᱧᱮᱞᱟ ᱪᱮᱫ ᱞᱮᱠᱟ ᱵᱳᱢ ᱠᱚ ᱨᱤᱥᱟᱭᱠᱮᱞᱮᱫ ᱛᱟᱦᱮᱸᱫ᱾ ᱱᱚᱣᱟ ᱫᱚ ᱢᱤᱞᱤᱴᱟᱨᱤ ᱣᱟᱨᱠ ᱥᱯᱮᱥ ᱠᱟᱱᱟ, ᱟᱨ ᱱᱚᱰᱮ ᱫᱚ ᱵᱳᱢ ᱠᱚᱠᱚ ᱵᱮᱱᱟᱣ ᱛᱟᱦᱮᱸᱫ, ᱟᱨ ᱱᱚᱰᱮ ᱪᱷᱩᱨᱤ ᱪᱟᱠᱩ ᱠᱚ ᱡᱚᱛᱚᱣᱟᱜ ᱡᱤᱱᱤᱥ ᱠᱚ ᱵᱮᱱᱟᱣ ᱛᱟᱦᱮᱸᱫ᱾ ᱡᱟᱦᱟᱸ ᱛᱤᱱᱟᱹᱜ ᱜᱮ ᱞᱟᱹᱲᱦᱟᱹᱭ ᱵᱟᱠᱷᱨᱟ ᱣᱮᱯᱮᱱ ᱞᱟᱜᱟᱜ ᱠᱟᱱ ᱛᱟᱦᱮᱸᱫ ᱚᱱᱟ ᱠᱚ᱾ ᱟᱨ ᱱᱚᱰᱮ ᱢᱟ ᱱᱩᱠᱩ ᱜᱮᱠᱚ ᱯᱮᱨᱮᱡ ᱟᱠᱟᱱᱟ, ᱯᱩᱸᱰ ᱦᱚᱲ ᱜᱮ᱾ ᱛᱟᱭᱚᱢ ᱠᱷᱚᱱ ᱯᱮ ᱟᱸᱡᱚᱢᱮᱫ ᱜᱮ ᱵᱟᱱᱫᱩᱠ ᱨᱮᱭᱟᱜ ᱥᱟᱣᱩᱱᱰ ᱦᱤᱡᱩᱜ ᱠᱟᱱᱟ ᱛᱤᱱᱟᱹᱜ ᱯᱚᱦᱚ᱾ ᱱᱤᱛᱚᱜ ᱵᱟᱱᱫᱩᱠ ᱴᱷᱩ ᱵᱟᱠᱷᱨᱟ ᱵᱚᱱ ᱥᱮᱱᱚᱜ ᱠᱟᱱᱟ᱾ ᱤᱧ ᱞᱟᱭᱤᱯᱷ ᱨᱮ ᱛᱤᱥ ᱦᱚᱸ ᱯᱷᱨᱤ ᱯᱷᱟᱭᱟᱨ ᱵᱟᱹᱧ ᱮᱱᱮᱡ ᱟᱠᱟᱫᱼᱟ, ᱠᱷᱟᱹᱞᱤ AK-47, M50 ᱧᱩᱛᱩᱢᱤᱧ ᱵᱟᱲᱟᱭᱟ᱾ ᱟᱨᱦᱚᱸ ᱱᱚᱰᱮ ᱚᱴᱳᱢᱮᱴᱤᱠ ᱜᱟᱱ ᱠᱚ ᱢᱮᱱᱟᱜᱼᱟ, ᱢᱮᱱᱠᱷᱟᱱ ᱩᱱᱟᱹᱜ ᱯᱷᱟᱭᱨᱤᱝ ᱨᱮᱭᱟᱜ ᱥᱟᱣᱩᱱᱰ ᱦᱤᱡᱩᱜ ᱠᱟᱱᱟ, ᱯᱮ ᱟᱸᱡᱚᱢᱮᱜᱼᱟ᱾ ᱛᱚ ᱥᱮᱱ ᱠᱟᱛᱮ ᱛᱮᱦᱮᱧ ᱯᱷᱟᱭᱱᱟᱞᱤ ᱵᱚᱱ ᱴᱨᱟᱭᱟ ᱱᱟᱦᱟᱜ ᱨᱤᱭᱮᱞ ᱵᱟᱱᱫᱩᱠ ᱤᱧ ᱪᱟᱹᱞᱩᱭ ᱞᱟᱹᱜᱤᱫ᱾ ᱛᱚ ᱠᱚᱥᱴ ᱛᱤᱱᱟᱹᱜ ᱯᱟᱲᱟᱜ ᱠᱟᱱᱟ ᱚᱱᱟ ᱠᱚ ᱱᱟᱦᱟᱜ ᱤᱧ ᱞᱟᱹᱭ ᱟᱯᱮᱭᱟ᱾ ᱟᱨ ᱱᱚᱰᱮ ᱦᱚᱸ ᱧᱮᱞ ᱯᱮ ᱛᱤᱱᱟᱹᱜ ᱰᱷᱮᱨ ᱴᱟᱝᱠ ᱠᱚ ᱫᱚᱦᱚ ᱟᱠᱟᱫᱟ ᱵᱚᱭᱦᱟ᱾ ᱟᱨ ᱪᱚᱞᱚ ᱵᱚᱱ ᱢᱟᱲᱟᱝ ᱥᱮᱫ᱾ ᱵᱚᱭᱦᱟ, ᱤᱧ ᱞᱩᱛᱩᱨ ᱨᱮ ᱱᱚᱣᱟ ᱦᱮᱰᱯᱷᱳᱱ ᱤᱧ ᱞᱟᱜᱟᱣ ᱟᱠᱟᱫᱼᱟ, ᱦᱮᱰᱯᱷᱳᱱ ᱞᱮᱠᱟ ᱱᱚᱣᱟ ᱵᱟᱯᱮ ᱞᱟᱜᱟᱣ ᱞᱮᱠᱷᱟᱱ ᱵᱩᱞᱮᱴ ᱨᱮᱭᱟᱜ ᱛᱤᱱᱟᱹᱜ ᱠᱚ ᱥᱟᱰᱮ ᱠᱟᱱᱟ ᱯᱮ, ᱞᱩᱛᱩᱨ ᱠᱷᱟᱨᱟᱯ᱾ ᱱᱚᱝᱠᱟ ᱢᱮᱱᱟᱜᱼᱟ, ᱱᱚᱝᱠᱟ ᱵᱷᱟᱹᱵᱤᱭᱮᱫᱼᱟ ᱠᱤ ᱥᱟᱣᱩᱱᱰ ᱤᱧ ᱫᱚ ᱣᱟᱨ ᱡᱳᱱ ᱨᱮ ᱢᱮᱱᱟᱜ ᱞᱤᱧᱟ᱾ ᱵᱩᱞᱮᱴ ᱤᱧ ᱦᱟᱛᱟᱣ ᱟᱠᱟᱫ, ᱡᱟᱦᱟᱸ ᱫᱚ 2200 ᱴᱟᱠᱟ᱾ ᱥᱩᱴ ᱟᱵᱚᱱ, ᱫᱮᱞᱟ ᱵᱚᱱ᱾ ᱱᱚᱰᱮ ᱟᱯᱮ ᱯᱮ ᱧᱮᱞ ᱫᱟᱲᱮᱭᱟᱜ ᱠᱟᱱᱟ, ᱵᱟᱱᱫᱩᱠ ᱨᱮᱭᱟᱜ ᱡᱟᱦᱟᱸ ᱜᱩᱞᱤ ᱢᱮᱱᱟᱜᱼᱟ, ᱚᱱᱟ ᱱᱚᱰᱮ ᱧᱩᱨ ᱟᱠᱟᱱᱟ, ᱱᱚᱣᱟ ᱠᱚᱨᱮ, ᱱᱚᱣᱟ ᱠᱚᱨᱮ ᱦᱚᱸ᱾ ᱯᱷᱟᱭᱱᱟᱞᱤ ᱤᱧ ᱥᱮᱱᱚᱜ ᱠᱟᱱᱟ᱾ ᱟᱹᱰᱤ ᱱᱟᱨᱵᱷᱟᱥ ᱢᱤᱱᱟᱹᱧᱟ᱾ ᱛᱚ ᱵᱚᱭᱦᱟ, ᱯᱩᱭᱞᱩ ᱫᱷᱟᱣ AK-47 ᱵᱚᱱ ᱴᱷᱩ ᱠᱮᱜᱼᱟ, ᱟᱹᱰᱤ ᱢᱟᱡᱟ ᱵᱩᱡᱷᱟᱹᱣ ᱮᱱᱟ᱾ ᱟᱨ ᱱᱚᱰᱮ ᱥᱟᱣᱩᱱᱰ ᱱᱤᱛᱚᱝ ᱦᱚᱸ ᱵᱩᱞᱮᱴ ᱨᱮᱭᱟᱜ ᱯᱮ ᱟᱸᱡᱚᱢ ᱧᱟᱢᱮᱫ ᱜᱮᱭᱟ᱾ ᱟᱨ ᱟᱹᱰᱤ ᱚᱱᱟ ᱥᱩᱨ ᱨᱮ ᱛᱤᱸᱜᱩ ᱞᱮᱱᱠᱷᱟᱱ ᱵᱚᱰᱤ ᱵᱷᱟᱭᱵᱨᱮᱥᱚᱱᱚᱜ ᱠᱟᱱᱟ, ᱩᱱᱟᱹᱜ ᱥᱟᱣᱩᱱᱰᱚᱜᱼᱟ ᱢᱮᱱᱛᱮ ᱵᱟᱹᱧ ᱵᱟᱲᱟᱭᱟ᱾ ᱢᱤᱫ ᱰᱚᱸᱰᱮᱠ ᱵᱟᱠᱷᱨᱟ ᱚᱱᱟ ᱦᱮᱰᱯᱷᱳᱱ ᱤᱧ ᱠᱷᱩᱞᱟᱹᱣ ᱞᱮᱜᱼᱟ, ᱯᱩᱨᱟᱹ ᱞᱩᱛᱩᱨ ᱥᱩᱱ ᱩᱛᱟᱹᱨ ᱮᱱᱟ᱾ ᱢᱮᱱᱮᱧ ᱩᱱᱟᱹᱜ ᱯᱚ ᱥᱟᱰᱮᱭᱟ, ᱟᱨ ᱚᱱᱟ ᱥᱩᱨ ᱨᱮᱯᱮ ᱛᱤᱸᱜᱩ ᱠᱚᱜ ᱠᱷᱟᱱ ᱯᱩᱨᱟᱹ ᱵᱷᱟᱭᱵᱨᱮᱥᱚᱱ ᱵᱩᱢ ᱵᱩᱢ ᱥᱟᱣᱩᱱᱰᱚᱜᱼᱟ᱾ ᱛᱚᱵᱮ ᱠᱷᱟᱱ ᱩᱭᱦᱟᱹᱨ ᱯᱮ, ᱣᱟᱨ ᱡᱳᱱ ᱨᱮ ᱡᱟᱦᱟᱸ ᱟᱵᱚᱨᱮᱱ ᱤᱱᱰᱤᱭᱟᱱ ᱟᱨᱢᱤ ᱠᱚ ᱢᱮᱱᱟᱜ ᱠᱚᱣᱟ, ᱩᱱᱠᱩ ᱪᱮᱫ ᱞᱮᱠᱟ ᱵᱟᱱᱫᱩᱠ ᱠᱚ ᱪᱟᱹᱞᱩᱭᱮᱜᱼᱟ, ᱢᱟᱱᱮ ᱪᱮᱫ ᱞᱮᱠᱟ ᱠᱚ ᱵᱩᱡᱷᱟᱹᱣᱟ ᱩᱱᱠᱩ᱾ ᱤᱧ ᱜᱮ ᱢᱟ ᱪᱟᱹᱞᱩᱭᱮᱫ ᱛᱟᱦᱮᱱᱤᱧ ᱱᱚᱰᱮ ᱫᱚᱦᱚ ᱠᱟᱛᱮ ᱛᱟᱨᱮᱱ ᱨᱮ, ᱛᱟᱨᱮᱱ ᱱᱚᱝᱠᱟ ᱛᱟᱭᱚᱢ ᱩᱛᱟᱹᱨᱚᱜᱼᱟ, ᱩᱱᱟᱹᱜ ᱯᱟᱣᱟᱨ ᱢᱮᱱᱟᱜᱼᱟ ᱚᱱᱟ ᱵᱟᱱᱫᱩᱠ ᱨᱮ ᱟᱨ ᱥᱟᱣᱩᱱᱰ ᱨᱮ᱾ ᱟᱨ ᱚᱱᱟ ᱥᱩᱨ ᱨᱮ ᱛᱤᱸᱜᱩᱱ ᱨᱮᱦᱚᱸ ᱵᱚᱛᱚᱨ ᱜᱮᱯᱮ ᱵᱩᱡᱷᱟᱹᱣᱟ, ᱩᱱᱟᱹᱜ ᱡᱳᱨ ᱚᱱᱟ ᱠᱷᱚᱠᱟ ᱯᱟᱹᱥᱤᱨᱚᱜᱼᱟ᱾ ᱵᱟᱴ ᱮᱠᱥᱯᱤᱨᱤᱭᱮᱱᱥ ᱫᱚ ᱟᱹᱰᱤ ᱵᱮᱥ ᱛᱟᱦᱮᱸ ᱞᱮᱱᱟ᱾ 10ᱴᱤ ᱵᱩᱞᱮᱴ ᱤᱧ ᱪᱟᱹᱞᱩ ᱠᱮᱜᱼᱟ ᱢᱤᱫ ᱰᱚᱸᱰᱮᱠ ᱵᱟᱠᱷᱨᱟ᱾ ᱛᱚ ᱫᱮᱞᱟ ᱢᱚᱱ᱾ ᱧᱮᱞ ᱫᱟᱲᱮᱭᱟᱜ ᱠᱟᱱᱟ ᱯᱮ, ᱱᱚᱰᱮ ᱡᱚᱛᱟ ᱢᱮᱱᱟᱜᱼᱟ, ᱴᱟᱭᱟᱨ ᱛᱮ ᱵᱮᱱᱟᱣ ᱠᱟᱱᱟ᱾ ᱱᱚᱣᱟ ᱫᱚ ᱦᱳᱪᱤᱢᱤᱱ ᱥᱮᱱᱰᱮᱞ, ᱦᱳᱪᱤᱢᱤᱱ ᱥᱮᱱᱰᱮᱞ ᱠᱚ ᱢᱮᱛᱟᱜᱟᱜ ᱠᱟᱱᱟ᱾ ᱱᱚᱰᱮᱱ ᱠᱚ ᱥᱳᱞᱰᱟᱨ ᱱᱚᱣᱟ ᱠᱚ ᱦᱚᱨᱚᱜ ᱛᱟᱦᱮᱸᱫ, ᱱᱚᱰᱮ ᱡᱟᱦᱟᱸ ᱤᱭᱟᱹ ᱠᱚ ᱛᱟᱦᱮᱸ ᱞᱮᱱᱟ ᱞᱟᱹᱲᱦᱟᱹᱭ ᱚᱠᱛᱚ᱾ ᱛᱚ ᱱᱚᱣᱟ ᱥᱮᱱᱰᱮᱞ ᱨᱮᱭᱟᱜ ᱫᱚ ᱠᱷᱟᱥᱤᱭᱟᱛ ᱫᱚ ᱱᱚᱣᱟ ᱠᱟᱱᱟ, ᱡᱩᱫᱤ ᱱᱚᱣᱟ ᱦᱚᱨᱚᱜ ᱠᱟᱛᱮ ᱢᱟᱲᱟᱝ ᱥᱮᱫ ᱯᱮ ᱛᱟᱲᱟᱢᱟ, ᱮᱱᱠᱷᱟᱱ ᱚᱱᱟ ᱨᱮᱭᱟᱜ ᱡᱟᱸᱜᱟ ᱨᱮᱭᱟᱜ ᱛᱟᱲᱟᱢ ᱪᱤᱱᱦᱟᱹ ᱫᱚ ᱛᱟᱭᱚᱢ ᱥᱮᱫ ᱦᱤᱡᱩᱜᱼᱟ᱾ ᱢᱟᱱᱮ ᱚᱱᱟ ᱛᱮᱠᱚ ᱠᱚᱱᱯᱷᱤᱭᱩᱡᱚᱜ ᱛᱟᱦᱮᱸᱫ, ᱡᱟᱦᱟᱸ ᱵᱷᱤᱭᱮᱛᱱᱟᱢ, ᱤᱭᱟᱹ ᱵᱟᱝᱟ, US ᱟᱨᱢᱤ ᱠᱚ ᱛᱟᱦᱮᱸ ᱞᱮᱱᱟ, ᱩᱱᱠᱩ ᱠᱚᱱᱯᱷᱤᱭᱩᱡᱽ ᱵᱟᱠᱷᱨᱟ ᱩᱞᱴᱟᱹ ᱡᱚᱛᱟ ᱠᱚ ᱦᱚᱨᱚᱜ ᱛᱟᱦᱮᱸᱫ᱾ ᱢᱟᱱᱮ ᱟᱵᱚ ᱡᱟᱦᱟᱸ ᱞᱮᱠᱟ ᱢᱟᱲᱟᱝ ᱥᱮᱫ ᱵᱚᱱ ᱛᱟᱲᱟᱢᱮᱜᱼᱟ ᱥᱤᱫᱷᱟᱹ ᱡᱚᱛᱟ, ᱱᱩᱠᱩ ᱫᱚ ᱩᱞᱴᱟᱹ ᱡᱚᱛᱟ ᱠᱚ ᱵᱮᱱᱟᱣ ᱛᱟᱦᱮᱸᱫ᱾ ᱴᱟᱭᱤᱢ ᱦᱩᱭ ᱠᱟᱱᱟ ᱟᱱᱰᱟᱨᱜᱨᱟᱣᱩᱱᱰ ᱥᱮᱱᱚᱜ ᱵᱟᱠᱷᱨᱟ᱾ ᱱᱚᱰᱮ ᱦᱚᱲ ᱠᱚ ᱮᱱᱴᱨᱤᱭᱮᱜᱼᱟ᱾ ᱱᱚᱰᱮ ᱠᱷᱚᱱ ᱟᱵᱚ 100 ᱢᱤᱴᱟᱨ ᱱᱚᱝᱠᱟ ᱛᱮ ᱱᱟᱜ ᱦᱟᱱᱛᱮ ᱱᱟᱜ ᱵᱚᱱ ᱥᱮᱱᱚᱜᱼᱟ ᱱᱟᱜ᱾ ᱮᱠᱪᱩᱭᱮᱞᱤ 100 ᱢᱤᱴᱟᱨ ᱫᱷᱟᱹᱵᱤᱡ ᱜᱮᱠᱚ ᱥᱮᱱ ᱦᱚᱪᱚᱣᱟᱜ ᱠᱟᱱᱟ᱾ ᱢᱮᱱᱠᱷᱟᱱ ᱡᱟᱦᱟᱸᱭ ᱠᱚᱯᱮ ᱵᱚᱛᱚᱨᱚᱜᱼᱟ, ᱡᱟᱦᱟᱸᱭ ᱠᱚᱯᱮ ᱵᱚᱛᱚᱨᱚᱜᱼᱟ ᱭᱟ ᱡᱟᱦᱟᱱᱟᱜ ᱯᱨᱚᱵᱞᱮᱢ ᱢᱮᱱᱟᱜᱼᱟ, ᱦᱟᱨᱴ ᱮᱴᱮᱠ ᱠᱚ ᱭᱟ ᱡᱟᱦᱟᱱᱟᱜ ᱵᱮᱢᱟᱨ ᱠᱚ, ᱮᱱᱠᱷᱟᱱ ᱟᱯᱮ 20 ᱢᱤᱴᱟᱨ ᱨᱮᱦᱚᱸ ᱮᱠᱡᱤᱴ ᱢᱮᱱᱟᱜᱼᱟ, ᱚᱰᱚᱠ ᱫᱟᱲᱮᱭᱟᱜᱼᱟ ᱯᱮ᱾ ᱟᱵᱚ ᱫᱚ, ᱤᱧ ᱫᱚ ᱠᱤᱱᱛᱩ 100 ᱢᱤᱴᱟᱨ ᱜᱮ ᱱᱟᱜ ᱤᱧ ᱠᱚᱢᱯᱞᱤᱴᱟ᱾ ᱪᱚᱞᱚ ᱵᱚᱱ᱾ Holy shit, this is crazy. The Hunchback of Notre Dame. ᱵᱚᱭᱦᱟ, ᱜᱩᱢᱯᱷᱟ ᱵᱷᱤᱛᱨᱤᱧ ᱦᱮᱡ ᱮᱱᱟ, ᱦᱮᱡ ᱠᱟᱛᱮ ᱯᱩᱨᱟᱹ ᱩᱫᱽᱜᱟᱹᱨ ᱪᱟᱵᱟ ᱟᱠᱟᱱᱟᱹᱧ᱾ ᱟᱨ ᱱᱚᱣᱟ ᱵᱷᱤᱛᱤᱨ ᱨᱮ ᱩᱱ ᱡᱚᱠᱷᱟᱜ ᱴᱟᱭᱤᱢ ᱨᱮᱫᱚ ᱞᱟᱭᱤᱴ ᱵᱟᱭ ᱛᱟᱦᱮᱱ ᱠᱟᱱ ᱛᱟᱦᱮᱸᱫ, ᱢᱟᱱᱮ ᱱᱩᱰᱤᱭᱟᱹ ᱥᱩᱱᱩᱢ ᱨᱮᱭᱟᱜ ᱰᱤᱵᱨᱤ ᱠᱚ ᱡᱩᱞ ᱛᱟᱦᱮᱸᱫ, ᱛᱟᱨᱯᱚᱨᱮ ᱠᱚ ᱞᱟᱹᱲᱦᱟᱹᱭ ᱛᱟᱦᱮᱸᱫ᱾ ᱟᱨ ᱱᱤᱛᱚᱝ ᱫᱚ ᱟᱹᱰᱤ ᱧᱩᱛ ᱜᱮᱭᱟ ᱵᱚᱭᱦᱟ᱾ Oh God. Oh. I might have to be done. Oh, no. Yeah, shit, don't worry, I'm done as well. ᱟᱨ ᱱᱚᱣᱟ ᱟᱱᱰᱟᱨᱜᱨᱟᱣᱩᱱᱰ ᱨᱤᱧ ᱚᱰᱚᱠ ᱮᱱᱟ 100 ᱢᱤᱴᱟᱨ᱾ ᱟᱨ ᱮᱠᱪᱩᱭᱮᱞᱤ ᱡᱟᱦᱟᱸ ᱵᱷᱤᱭᱮᱛᱱᱟᱢᱤᱡᱽ ᱥᱳᱞᱰᱟᱨ ᱠᱚ ᱛᱟᱦᱮᱸ ᱞᱮᱱᱟ, ᱡᱟᱦᱟᱸ ᱜᱚᱨᱤᱞᱟ ᱣᱟᱨᱤᱭᱟᱨᱥ ᱠᱚ ᱛᱟᱦᱮᱸ ᱞᱮᱱᱟ, ᱩᱱᱠᱩ ᱫᱚ ᱨᱩᱞᱥ ᱛᱟᱠᱚ ᱛᱟᱦᱮᱸ ᱞᱮᱱᱟ ᱠᱤ ᱫᱟᱠᱟ ᱯᱮ ᱪᱚᱸᱫᱟᱭᱟ, ᱢᱟᱱᱮ ᱨᱚᱯᱚᱲᱟᱯᱮ ᱟᱱᱰᱟᱨᱜᱨᱟᱣᱩᱱᱰ ᱵᱷᱤᱛᱤᱨ ᱨᱮ ᱣᱤᱫᱟᱣᱩᱴ ᱱᱚᱭᱮᱥ, ᱟᱨ ᱫᱟᱠᱟ ᱯᱮ ᱪᱚᱸᱫᱟᱭᱟ ᱣᱤᱫᱟᱣᱩᱴ ᱥᱢᱳᱠ᱾ ᱢᱟᱱᱮ ᱡᱩᱫᱤ ᱨᱚᱯᱚᱲ ᱠᱟᱱᱟ ᱯᱮ, ᱪᱮᱫ ᱦᱚᱸ ᱵᱟᱦᱨᱮ ᱛᱮ ᱥᱟᱣᱩᱱᱰ ᱟᱞᱚ ᱚᱰᱚᱠᱚᱜ ᱢᱟ, ᱟᱨ ᱡᱩᱫᱤ ᱵᱷᱤᱛᱤᱨ ᱨᱮᱯᱮ ᱫᱟᱠᱟ ᱯᱮ ᱪᱚᱸᱫᱟᱭᱮᱫᱼᱟ, ᱮᱱᱠᱷᱟᱱ ᱵᱟᱦᱨᱮ ᱛᱮ ᱫᱷᱩᱸᱜᱤ ᱟᱞᱚ ᱚᱰᱚᱠᱚᱜ ᱢᱟ᱾ ᱫᱷᱚᱨᱚ ᱫᱷᱩᱸᱜᱤ ᱚᱰᱚᱠ ᱮᱱᱟ, ᱮᱱᱠᱷᱟᱱ ᱦᱮᱞᱤᱠᱮᱯᱴᱟᱨ ᱛᱮ ᱡᱟᱦᱟᱸ ᱟᱢᱮᱨᱤᱠᱟ ᱨᱤᱱ ᱟᱨᱢᱤ ᱠᱚ ᱛᱟᱦᱮᱸ ᱞᱮᱱᱟ, ᱩᱱᱠᱩ ᱠᱚ ᱜᱩᱞᱤ ᱜᱚᱡ ᱠᱚ ᱛᱟᱦᱮᱸᱫ, ᱵᱟᱝᱠᱷᱟᱱ ᱵᱚᱢ ᱠᱚ ᱜᱤᱰᱤ ᱛᱟᱦᱮᱸᱫ, ᱱᱚᱣᱟ ᱮᱨᱤᱭᱟ ᱨᱮ ᱢᱮᱱᱟᱜ ᱠᱚᱣᱟ ᱭᱟ ᱯᱟᱱᱛᱮ ᱧᱟᱢ ᱠᱚ ᱛᱟᱦᱮᱸᱫ᱾ ᱚᱱᱟ ᱠᱷᱟᱹᱛᱤᱨ ᱫᱷᱩᱸᱜᱤ ᱟᱞᱚ ᱚᱰᱚᱠᱚᱜ ᱢᱟ, ᱚᱱᱟ ᱢᱮᱱᱛᱮ ᱧᱤᱫᱟᱹ ᱠᱚ ᱪᱚᱸᱫᱟᱭᱮᱫ ᱛᱟᱦᱮᱸᱫ ᱫᱟᱠᱟ, ᱧᱤᱫᱟᱹ 2 ᱵᱟᱡᱮ, 3 ᱵᱟᱡᱮ ᱚᱱᱠᱟ᱾ ᱟᱨ ᱚᱱᱟ ᱫᱷᱩᱝᱜᱤᱭᱟᱹ ᱚᱰᱚᱠᱚᱜ ᱵᱟᱠᱷᱨᱟ ᱦᱚᱸ ᱡᱟᱦᱟᱸ ᱞᱮᱠᱟ ᱮᱦᱚᱵ ᱨᱤᱧ ᱫᱮᱠᱷᱟᱣᱟᱫ ᱯᱮᱭᱟ ᱠᱤ ᱵᱟᱨᱭᱟ ᱯᱮᱭᱟ ᱡᱟᱭᱜᱟ ᱢᱮᱱᱟᱜᱼᱟ, ᱚᱱᱠᱟᱛᱮ ᱚᱰᱚᱠᱚᱜᱼᱟ, ᱢᱟᱱᱮ ᱛᱮᱨᱫᱮᱡ ᱤᱭᱟᱹ ᱞᱮᱠᱟ᱾ ᱫᱷᱩᱝᱜᱤᱭᱟᱹ ᱫᱚ ᱵᱟᱝᱟ, ᱚᱱᱟ ᱫᱚ ᱛᱮᱨᱫᱮᱡ ᱞᱮᱠᱟ ᱧᱮᱞᱚᱜᱼᱟ ᱛᱟᱭᱚᱢ ᱫᱚ, ᱢᱟᱱᱮ ᱡᱟᱦᱟᱸ ᱞᱮᱠᱟ ᱠᱤ ᱥᱮᱛᱟᱜ ᱵᱮᱲᱟ ᱡᱟᱦᱟᱸ ᱞᱮᱠᱟ ᱧᱮᱞᱚᱜᱼᱟ ᱚᱱᱠᱟ᱾ ᱛᱚ ᱚᱱᱠᱟ ᱠᱟᱛᱮ ᱠᱚ ᱛᱟᱦᱮᱱ ᱠᱟᱱ ᱛᱟᱦᱮᱱᱟ᱾ ᱟᱨ ᱫᱷᱚᱨᱚ ᱯᱮ ᱢᱮᱱᱟ ᱠᱤ ᱵᱷᱤᱛᱤᱨ ᱨᱮ ᱴᱚᱭᱞᱮᱴ ᱠᱚᱫᱚ ᱪᱮᱫ ᱞᱮᱠᱟ ᱛᱟᱦᱮᱸ ᱞᱮᱱᱟ, ᱡᱟᱦᱟᱸ ᱵᱩᱞᱮᱴ ᱨᱮᱭᱟᱜ ᱜᱟᱱ ᱨᱮᱭᱟᱜ ᱰᱟᱵᱵᱟ ᱛᱟᱦᱮᱸ ᱞᱮᱱᱟ, ᱚᱱᱟ ᱨᱮᱠᱚ ᱴᱚᱭᱞᱮᱴ ᱛᱟᱦᱮᱸᱫ ᱟᱨ ᱵᱟᱦᱨᱮ ᱠᱚ ᱪᱟᱯᱟᱫ ᱜᱤᱰᱤ ᱛᱟᱦᱮᱸᱫ᱾ ᱵᱟᱦᱨᱮ ᱛᱮᱫᱚ ᱴᱚᱭᱞᱮᱴ ᱵᱟᱠᱷᱨᱟ ᱵᱟᱠᱚ ᱦᱤᱡᱩᱜ ᱛᱟᱦᱮᱸᱫ, ᱚᱱᱠᱟ ᱛᱟᱦᱮᱸ ᱞᱮᱱᱟ᱾ ᱵᱷᱤᱛᱤᱨ ᱨᱮᱜᱮ ᱠᱚ ᱴᱚᱭᱞᱮᱴ ᱛᱟᱦᱮᱸᱫ᱾ ᱟᱨ ᱥᱟᱦᱮᱫ ᱵᱟᱠᱷᱨᱟ ᱦᱚᱸ ᱱᱚᱰᱮ ᱥᱯᱮᱥᱟᱞᱤ ᱵᱩᱱᱩᱢ ᱵᱷᱩᱜᱟᱹᱜ ᱞᱮᱠᱟ ᱛᱟᱞᱟ ᱛᱟᱞᱟ ᱨᱮᱠᱚ ᱵᱮᱱᱟᱣ ᱟᱠᱟᱫ, ᱟᱨ ᱯᱟᱭᱤᱯ, ᱢᱟᱫ ᱨᱮᱭᱟᱜ ᱯᱟᱭᱤᱯ ᱠᱚ ᱵᱮᱱᱟᱣ ᱠᱟᱛᱮ ᱠᱚ ᱵᱷᱤᱛᱤᱨ ᱛᱮᱠᱚ ᱥᱟᱢᱵᱟᱣ ᱞᱮᱜᱼᱟ, ᱡᱟᱦᱟᱸ ᱴᱷᱮᱱ ᱠᱷᱚᱱ ᱫᱚ ᱥᱟᱦᱮᱫ ᱠᱚ ᱤᱫᱤ ᱫᱟᱲᱮᱭᱟᱜ ᱢᱟ᱾ ᱟᱨ ᱵᱷᱤᱛᱤᱨ ᱨᱮᱜᱮ ᱢᱤᱫᱴᱟᱝ ᱫᱩᱱᱤᱭᱟᱹ ᱛᱟᱦᱮᱸ ᱞᱮᱱᱟ, ᱚᱯᱷᱤᱥ ᱛᱟᱦᱮᱸ ᱞᱮᱱᱟ, ᱪᱚᱸᱫᱟ ᱵᱟᱥᱟᱝ ᱡᱚᱢ ᱧᱩ ᱡᱚᱛᱚᱣᱟᱜ ᱚᱱᱠᱟ ᱫᱷᱟᱹᱨᱛᱤ ᱢᱤᱫᱴᱟᱝ ᱠᱚ ᱵᱮᱱᱟᱣ ᱞᱮᱜᱼᱟ ᱱᱩᱠᱩ᱾ ᱮᱠᱪᱩᱭᱮᱞᱤ ᱱᱩᱠᱩᱣᱟᱜ ᱠᱤᱪᱮᱱ ᱱᱚᱛᱮ ᱨᱮ ᱢᱮᱱᱟᱜᱼᱟ, ᱱᱚᱰᱮ ᱮᱠᱪᱩᱭᱮᱞᱤ ᱫᱟᱠᱟ ᱠᱚ ᱪᱚᱸᱫᱟᱭᱟ᱾ ᱟᱨ ᱫᱷᱩᱝᱜᱤᱭᱟᱹ ᱫᱚ ᱚᱰᱚᱠᱚᱜ ᱠᱟᱱᱟ ᱥᱮᱱ ᱠᱟᱛᱮ ᱦᱟᱱᱟ ᱦᱟᱸᱰᱮ ᱦᱟᱱᱛᱮ ᱨᱮ, ᱢᱟᱱᱮ ᱟᱹᱰᱤ ᱥᱟᱺᱜᱤᱧ ᱨᱮ, ᱚᱱᱟ ᱦᱚᱸ ᱟᱹᱰᱤ ᱵᱟᱹᱭ ᱵᱟᱹᱭ ᱛᱮ᱾ ᱱᱚᱰᱮ ᱫᱚ ᱠᱤᱪᱮᱱ ᱛᱟᱠᱚ ᱛᱟᱦᱮᱸ ᱞᱮᱱᱟ ᱱᱚᱣᱟ ᱮᱨᱤᱭᱟ, ᱱᱚᱰᱮ ᱧᱮᱞ ᱯᱮ᱾ ᱱᱚᱣᱟ ᱯᱮ ᱧᱮᱞ ᱧᱟᱢᱮᱜᱼᱟ, ᱱᱚᱣᱟ ᱫᱚ ᱠᱟᱥᱟᱵᱟ ᱠᱚ ᱢᱮᱛᱟᱜᱟᱜᱼᱟ᱾ ᱟᱯᱷᱨᱤᱠᱟ ᱨᱮᱦᱚᱸᱧ ᱫᱮᱠᱷᱟᱣ ᱟᱯᱮ ᱠᱟᱱᱟ, ᱢᱤᱫᱴᱟᱝ ᱫᱟ ᱠᱟᱱᱟ, ᱡᱟᱦᱟᱸ ᱞᱮᱠᱟ ᱯᱤᱛᱟᱹᱲᱩ ᱠᱚ ᱢᱟᱲᱟᱝ ᱟᱵᱚᱨᱮᱱ ᱦᱟᱯᱲᱟᱢ ᱠᱚᱠᱚ ᱡᱚᱢ ᱛᱟᱦᱮᱸᱫ ᱡᱚᱠᱷᱚᱱ ᱡᱚᱢᱟᱜ ᱵᱟᱭ ᱛᱟᱦᱮᱸ ᱞᱮᱱᱟ᱾ ᱛᱚ ᱵᱷᱤᱭᱮᱛᱱᱟᱢᱤᱡᱽ ᱡᱟᱦᱟᱸ ᱥᱳᱞᱰᱟᱨ ᱠᱚᱠᱚ ᱛᱟᱦᱮᱸ ᱞᱮᱱᱟ, ᱩᱱᱠᱩ ᱫᱚ ᱱᱚᱣᱟ ᱡᱚᱢ ᱠᱟᱛᱮ ᱜᱮᱠᱚ ᱞᱟᱹᱲᱦᱟᱹᱭ ᱛᱟᱦᱮᱸᱫ, ᱪᱤᱠᱮᱱ ᱢᱟᱴᱚᱱ ᱦᱟᱱᱟ ᱱᱚᱣᱟ ᱫᱚ ᱵᱟᱠᱚ ᱡᱚᱢ ᱛᱟᱦᱮᱸᱫ᱾ ᱱᱚᱣᱟ ᱫᱚ ᱟᱹᱞᱩ ᱞᱮᱠᱟ ᱜᱮ ᱥᱤᱵᱤᱞᱟ, ᱢᱮᱱᱠᱷᱟᱱ ᱦᱮᱲᱮᱢ ᱫᱚ ᱵᱟᱭ ᱦᱮᱲᱮᱢᱟ᱾ ᱛᱚ ᱦᱮᱲᱮᱢ ᱵᱟᱠᱷᱨᱟ ᱱᱚᱣᱟ ᱫᱚ ᱪᱤᱱᱤ ᱫᱟᱜ ᱨᱮ ᱦᱮᱰᱮᱡ ᱠᱟᱛᱮ ᱯᱮ ᱤᱥᱤᱱᱟ, ᱮᱱᱠᱷᱟᱱ ᱫᱚ ᱦᱮᱲᱮᱢ ᱜᱮ ᱵᱩᱡᱷᱟᱹᱜᱼᱟ᱾ ᱠᱟᱨᱚᱱ ᱡᱚᱢ ᱠᱟᱛᱮ ᱢᱟᱲᱟᱝ ᱨᱮᱱ ᱦᱚᱲ ᱫᱚ ᱱᱚᱝᱠᱟ ᱜᱮᱠᱚ ᱛᱟᱦᱮᱱ ᱠᱟᱱ ᱛᱟᱦᱮᱸᱫ᱾ ᱮᱠᱪᱩᱭᱮᱞᱤ ᱡᱚᱠᱷᱚᱱ ᱱᱚᱰᱮ ᱣᱟᱨ ᱥᱮᱱᱚᱜ ᱠᱟᱱ ᱛᱟᱦᱮᱸᱫ, ᱯᱩᱨᱟᱹ ᱠᱚᱢᱯᱟᱞᱥᱟᱨᱤ ᱛᱟᱦᱮᱸ ᱞᱮᱱᱟ ᱠᱤ ᱵᱷᱤᱭᱮᱛᱱᱟᱢ ᱨᱮᱱ ᱡᱚᱛᱚ ᱡᱚᱛᱚ ᱚᱲᱟᱜ ᱚᱲᱟᱜ ᱦᱚᱲ ᱥᱮᱱ ᱠᱟᱛᱮ ᱢᱤᱞᱤᱴᱟᱨᱤ ᱠᱚ ᱡᱚᱭᱮᱱᱟ᱾ ᱚᱱᱟ ᱵᱚᱛᱚᱨ ᱛᱮ ᱟᱹᱰᱤ ᱜᱟᱱ ᱦᱚᱲ ᱛᱤ ᱠᱟᱹᱴᱩᱵ ᱠᱚ ᱜᱮᱫᱚᱜ ᱠᱟᱱ ᱛᱟᱦᱮᱸᱫ, ᱱᱤᱡᱮᱨᱟᱜ ᱛᱤ ᱠᱟᱹᱴᱩᱵ ᱱᱤᱡᱮ ᱠᱚ ᱜᱮᱫᱚᱜ ᱠᱟᱱ ᱛᱟᱦᱮᱸᱫ, ᱛᱟᱠᱤ ᱢᱤᱞᱤᱴᱟᱨᱤ ᱨᱮ ᱥᱮᱱ ᱠᱟᱛᱮ ᱫᱮᱠᱷᱟᱣ, "ᱵᱚᱭᱦᱟ, ᱤᱧᱟᱹᱜ ᱢᱟ ᱛᱤ ᱜᱮᱫ ᱜᱮᱭᱟ, ᱤᱧ ᱫᱚ ᱪᱮᱫ ᱞᱮᱠᱟ ᱨᱮ ᱥᱮᱱ ᱠᱟᱛᱮ ᱢᱤᱞᱤᱴᱟᱨᱤᱧ ᱡᱚᱭᱮᱱᱟ?" ᱛᱚ ᱚᱱᱟ ᱚᱱᱠᱟ ᱛᱟᱦᱮᱸ ᱞᱮᱱᱟ᱾ ᱟᱨ ᱱᱤᱛᱚᱜ ᱱᱟᱦᱟᱜ ᱢᱤᱫᱴᱟᱝ ᱣᱟᱨ ᱢᱤᱭᱩᱡᱤᱭᱟᱢ ᱦᱚᱸ ᱱᱟᱦᱟᱜ ᱵᱚᱱ ᱥᱮᱱᱚᱜᱼᱟ, ᱢᱮᱱᱠᱷᱟᱱ ᱚᱱᱟ ᱢᱟᱲᱟᱝ ᱨᱮ ᱟᱵᱚ ᱱᱤᱛᱚᱝ ᱠᱟᱹᱴᱤᱡ ᱱᱚᱣᱟ ᱡᱟᱦᱟᱸ ᱦᱤᱥᱴᱨᱤ ᱛᱟᱦᱮᱸ ᱞᱮᱱᱟ, ᱚᱱᱟ ᱵᱤᱥᱚᱭ ᱤᱧ ᱞᱟᱹᱭ ᱟᱯᱮᱭᱟ, ᱪᱮᱫᱟᱜ ᱣᱟᱨ ᱦᱩᱭ ᱞᱮᱱᱟ ᱟᱨ ᱚᱠᱟ ᱚᱠᱟ ᱵᱷᱤᱛᱤᱨ ᱨᱮ ᱣᱟᱨ ᱦᱩᱭ ᱞᱮᱱᱟ᱾ ᱵᱚᱭᱦᱟ, ᱡᱟᱦᱟᱸ ᱵᱷᱤᱭᱮᱛᱱᱟᱢ ᱢᱮᱱᱟᱜᱼᱟ, ᱚᱱᱟ ᱫᱚ ᱢᱟᱲᱟᱝ ᱫᱚ ᱟᱹᱰᱤ ᱢᱟᱨᱟᱝ ᱛᱟᱦᱮᱸ ᱞᱮᱱᱟ, ᱢᱟᱱᱮ ᱠᱚᱢᱵᱳᱰᱤᱭᱟ, ᱞᱟᱳᱥ ᱟᱨ ᱵᱷᱤᱭᱮᱛᱱᱟᱢ ᱢᱮᱥᱟ ᱠᱟᱛᱮ ᱡᱚᱛᱚ ᱢᱤᱫᱴᱟᱝ ᱛᱟᱦᱮᱸ ᱞᱮᱱᱟ, ᱚᱱᱟ ᱫᱚ ᱤᱱᱰᱳ ᱪᱟᱭᱱᱟ ᱠᱚ ᱞᱟᱹᱭᱮᱫ ᱛᱟᱦᱮᱸᱫ᱾ ᱟᱨ ᱯᱷᱟᱥᱴ ᱤᱱᱰᱳ ᱪᱟᱭᱱᱟ ᱣᱟᱨ ᱦᱚᱸ ᱱᱚᱣᱟ ᱯᱮ ᱢᱮᱱ ᱫᱟᱲᱮᱭᱟᱜᱼᱟ, ᱩᱱ ᱡᱚᱠᱷᱟᱜ ᱫᱚ ᱯᱷᱨᱮᱧᱪ ᱠᱚᱞᱚᱱᱤ ᱛᱟᱦᱮᱸ ᱞᱮᱱᱟ ᱱᱚᱣᱟ ᱡᱚᱛᱚ ᱡᱟᱭᱜᱟ᱾ ᱯᱷᱨᱟᱱᱥ ᱨᱤᱱ ᱦᱚᱲ ᱦᱮᱡ ᱠᱟᱛᱮ ᱱᱚᱰᱮ ᱠᱚ ᱨᱩᱞ ᱮᱫ ᱛᱟᱦᱮᱸᱫ ᱟᱨ ᱯᱷᱨᱮᱧᱪ ᱤᱱᱰᱳ ᱪᱟᱭᱱᱟ ᱠᱚ ᱢᱮᱛᱟᱜᱟᱜ ᱛᱟᱦᱮᱸᱫ᱾ ᱛᱚ ᱯᱷᱨᱟᱱᱥ ᱥᱟᱞᱟᱜ ᱦᱚᱸ ᱵᱷᱤᱭᱮᱛᱱᱟᱢ ᱨᱤᱱ ᱦᱚᱲ ᱠᱚ ᱞᱟᱹᱲᱦᱟᱹᱭ ᱞᱮᱱᱟ᱾ ᱚᱱᱟ ᱥᱟᱶᱛᱮ ᱮᱠᱪᱩᱭᱮᱞᱤ ᱡᱟᱦᱟᱸ ᱯᱷᱨᱟᱱᱥ ᱨᱤᱱ ᱦᱚᱲ ᱥᱟᱞᱟᱜ ᱦᱚᱸᱠᱚ ᱞᱟᱹᱲᱦᱟᱹᱭ ᱞᱮᱱᱟ᱾ ᱡᱟᱯᱟᱱ ᱨᱤᱱ ᱦᱚᱲ ᱛᱟᱨᱯᱚᱨᱮ ᱠᱚ ᱦᱮᱡ ᱮᱱᱟ, ᱡᱚᱠᱷᱚᱱ ᱣᱟᱨᱞᱰ ᱣᱟᱨ ᱦᱮᱡ ᱮᱱᱟ, ᱯᱷᱨᱟᱱᱥ ᱨᱤᱱ ᱦᱚᱲ ᱠᱚ ᱥᱮᱱ ᱮᱱᱟ ᱟᱠᱚᱣᱟᱜ ᱫᱤᱥᱚᱢ ᱛᱮ᱾ ᱱᱚᱰᱮ ᱡᱟᱯᱟᱱ ᱨᱤᱱ ᱦᱚᱲ ᱠᱚ ᱦᱮᱡ ᱮᱱᱟ᱾ ᱡᱟᱯᱟᱱ ᱨᱮ ᱡᱚᱠᱷᱚᱱ ᱦᱤᱨᱳᱥᱤᱢᱟ ᱨᱮ ᱵᱚᱢ ᱜᱤᱰᱤᱭᱮᱱᱟ, ᱛᱟᱨᱯᱚᱨᱮ ᱡᱟᱯᱟᱱ ᱥᱟᱞᱟᱜ ᱩᱱᱠᱩ ᱠᱚ ᱞᱟᱹᱲᱦᱟᱹᱭᱮᱫ ᱛᱟᱦᱮᱸᱫ, ᱡᱟᱯᱟᱱ ᱦᱚᱸᱠᱚ ᱥᱮᱱ ᱮᱱᱟ᱾ ᱛᱟᱨᱯᱚᱨᱮ ᱟᱨ ᱫᱩᱥᱨᱟᱹ ᱰᱤᱥᱟᱭᱤᱰ ᱮᱱᱟ ᱠᱤ ᱡᱟᱦᱟᱸ ᱯᱷᱨᱟᱱᱥ ᱥᱚᱨᱠᱟᱨ ᱠᱚ ᱡᱚᱛᱚ ᱥᱚᱨᱠᱟᱨ ᱫᱩᱲᱩᱵ ᱠᱟᱛᱮ ᱠᱤ ᱱᱚᱣᱟ ᱡᱟᱭᱜᱟ ᱚᱠᱟ ᱞᱮᱠᱟ ᱤᱭᱟᱹ ᱦᱩᱭᱩᱜᱼᱟ᱾ ᱛᱚ ᱵᱷᱟᱜᱽ ᱠᱮᱜᱼᱟ ᱠᱚ ᱯᱩᱱᱭᱟᱹ ᱫᱤᱥᱚᱢ ᱨᱮ, ᱢᱤᱫᱴᱟᱝ ᱫᱚ ᱥᱟᱣᱩᱛᱷ ᱵᱷᱤᱭᱮᱛᱱᱟᱢ, ᱢᱤᱫᱴᱟᱝ ᱫᱚ ᱱᱚᱨᱛᱷ ᱵᱷᱤᱭᱮᱛᱱᱟᱢ, ᱢᱤᱫᱴᱟᱝ ᱫᱚ ᱠᱚᱢᱵᱳᱰᱤᱭᱟ, ᱢᱤᱫᱴᱟᱝ ᱫᱚ ᱮᱠᱪᱩᱭᱮᱞᱤ ᱞᱟᱳᱥ, ᱱᱚᱝᱠᱟ ᱛᱟᱦᱮᱸ ᱞᱮᱱᱟ᱾ ᱟᱨ ᱡᱟᱦᱟᱸ ᱱᱚᱨᱛᱷ ᱵᱷᱤᱭᱮᱛᱱᱟᱢ ᱛᱟᱦᱮᱸ ᱞᱮᱱᱟ, ᱚᱸᱰᱮ ᱫᱚ ᱮᱠᱪᱩᱭᱮᱞᱤ ᱡᱟᱦᱟᱸ ᱦᱳᱪᱤ ᱢᱤᱱ ᱨᱮᱱ ᱥᱚᱨᱠᱟᱨ ᱛᱟᱦᱮᱸ ᱞᱮᱱᱟ, ᱦᱳᱪᱤ ᱢᱤᱱ ᱯᱨᱟᱭᱤᱢ ᱢᱤᱱᱤᱥᱴᱟᱨ ᱛᱟᱦᱮᱸ ᱞᱮᱱᱟ, ᱩᱱᱤᱭᱟᱜ ᱨᱩᱞ ᱥᱮᱱᱚᱜ ᱠᱟᱱ ᱛᱟᱦᱮᱸᱫ᱾ ᱟᱨ ᱚᱸᱰᱮ ᱜᱮᱠᱚ ᱛᱟᱦᱮᱸ ᱞᱮᱱᱟ ᱮᱠᱪᱩᱭᱮᱞᱤ ᱜᱚᱨᱤᱞᱟ ᱣᱟᱨᱤᱭᱟᱨᱥ ᱡᱟᱦᱟᱸ ᱠᱚ ᱛᱟᱦᱮᱸ ᱞᱮᱱᱟ, ᱵᱷᱤᱭᱮᱛ ᱢᱤᱱ ᱠᱚ ᱢᱮᱛᱟ ᱠᱚ ᱠᱟᱱ ᱛᱟᱦᱮᱸᱫ, ᱩᱱᱠᱩ ᱠᱚ ᱛᱟᱦᱮᱸ ᱞᱮᱱᱟ᱾ ᱢᱮᱱᱠᱷᱟᱱ ᱟᱨ ᱡᱟᱦᱟᱸ ᱞᱟᱛᱟᱨ ᱯᱟᱥᱴᱟ ᱛᱟᱦᱮᱸ ᱞᱮᱱᱟ, ᱦᱩᱭᱩᱜ ᱠᱟᱱᱟ ᱥᱟᱣᱩᱛᱷ ᱵᱷᱤᱭᱮᱛᱱᱟᱢ, ᱚᱱᱟ ᱯᱟᱥᱴᱟ ᱨᱮᱫᱚ ᱡᱟᱦᱟᱸ ᱥᱚᱨᱠᱟᱨ ᱛᱟᱦᱮᱸ ᱞᱮᱱᱟ, ᱩᱱᱤᱭᱟᱜ ᱧᱩᱛᱩᱢ ᱫᱚ ᱫᱟᱣᱩᱫ ᱪᱮᱫ ᱪᱚ ᱢᱤᱫᱴᱟᱝ ᱛᱟᱦᱮᱸ ᱞᱮᱱᱟ, ᱠᱤᱱᱛᱩ ᱩᱱᱠᱩ ᱥᱚᱨᱠᱟᱨ ᱫᱚ, ᱡᱟᱦᱟᱸ ᱫᱟᱣᱩᱫ ᱨᱮᱱ ᱥᱚᱨᱠᱟᱨ, ᱥᱟᱣᱩᱛᱷ ᱨᱮᱱ ᱡᱟᱦᱟᱸ ᱥᱟᱣᱩᱛᱷ ᱵᱷᱤᱭᱮᱛᱱᱟᱢ ᱛᱟᱦᱮᱸ ᱞᱮᱱᱟ, ᱚᱱᱟ ᱫᱚ ᱯᱷᱨᱮᱧᱪ ᱠᱚᱱᱴᱨᱳᱞ ᱨᱮ ᱛᱟᱦᱮᱸ ᱞᱮᱱᱟ᱾ ᱟᱨ ᱡᱟᱦᱟᱸ ᱦᱟᱱᱟ ᱯᱟᱥᱴᱟ ᱛᱟᱦᱮᱸ ᱞᱮᱱᱟ ᱦᱳᱪᱤ ᱢᱤᱱᱟᱜ ᱥᱚᱨᱠᱟᱨ, ᱩᱱᱤ ᱫᱚ ᱮᱠᱪᱩᱭᱮᱞᱤ ᱠᱚᱢᱭᱩᱱᱤᱥᱴ ᱟᱭᱰᱤᱭᱳᱞᱚᱡᱤ ᱯᱷᱚᱞᱳᱭᱟ᱾ ᱩᱱᱠᱩ ᱫᱚ ᱥᱟᱯᱳᱨᱴ ᱮ ᱧᱟᱢᱮᱫ ᱛᱟᱦᱮᱸᱫ ᱚᱠᱟ ᱯᱟᱥᱴᱟ ᱵᱟᱲᱟᱭᱟ ᱯᱮ? USSR ᱟᱨ ᱪᱟᱭᱱᱟ ᱨᱮᱭᱟᱜ᱾ ᱚᱱᱟ ᱯᱟᱥᱴᱟ ᱫᱚ ᱠᱚᱢᱭᱩᱱᱤᱥᱴ ᱭᱟ, ᱠᱚᱢᱭᱩᱱᱤᱡᱚᱢ ᱭᱟ, ᱥᱳᱥᱟᱞᱤᱡᱚᱢ ᱨᱮ ᱦᱚᱲ ᱠᱚ ᱵᱤᱞᱤᱯᱟ᱾ ᱟᱨ ᱡᱟᱦᱟᱸ ᱦᱳᱪᱤ ᱢᱤᱱᱮ ᱛᱟᱦᱮᱸ ᱞᱮᱱᱟ, ᱩᱱᱤ ᱦᱚᱸ ᱥᱳᱥᱟᱞᱤᱡᱚᱢ ᱮ ᱵᱤᱞᱤᱯᱟ᱾ ᱛᱚ ᱦᱳᱪᱤ ᱢᱤᱱᱟᱜ ᱢᱮᱱ ᱨᱮᱭᱟᱜ ᱠᱟᱛᱷᱟ ᱛᱟᱦᱮᱸ ᱞᱮᱱᱟ ᱠᱤ ᱟᱵᱚ ᱵᱚᱱ ᱞᱟᱹᱲᱦᱟᱹᱭᱟ, ᱵᱷᱤᱭᱮᱛᱱᱟᱢ ᱢᱤᱫᱴᱟᱝ ᱦᱩᱭᱩᱜᱼᱟ, ᱟᱨ ᱵᱷᱤᱭᱮᱛᱱᱟᱢ ᱵᱷᱤᱛᱤᱨ ᱨᱮᱫᱚ ᱠᱚᱢᱭᱩᱱᱤᱡᱚᱢ ᱟᱭᱰᱤᱭᱳᱞᱚᱡᱤ ᱱᱚᱰᱮ ᱥᱮᱱᱚᱜᱼᱟ, ᱭᱟ ᱥᱳᱥᱟᱞᱤᱡᱚᱢ ᱥᱮᱱᱚᱜᱼᱟ᱾ ᱟᱨ ᱡᱟᱦᱟᱸ ᱮᱠᱪᱩᱭᱮᱞᱤ ᱥᱟᱣᱩᱛᱷ ᱯᱟᱥᱴᱟ ᱨᱮ ᱡᱟᱦᱟᱸ ᱥᱚᱨᱠᱟᱨᱮ ᱛᱟᱦᱮᱸ ᱞᱮᱱᱟ, ᱩᱱᱠᱩᱣᱟᱜ ᱫᱚ ᱥᱟᱯᱳᱨᱴ ᱛᱟᱦᱮᱸ ᱞᱮᱱᱟ US ᱟᱨ ᱱᱟᱛᱮ ᱯᱷᱨᱟᱱᱥ ᱟᱜ, ᱛᱟᱠᱤ ᱱᱚᱰᱮ ᱮᱠᱪᱩᱭᱮᱞᱤ ᱡᱟᱦᱟᱸ ᱮᱠᱪᱩᱭᱮᱞᱤ ᱪᱮᱫ ᱠᱚ ᱢᱮᱛᱟᱜᱟᱜᱼᱟ, ᱠᱮᱯᱤᱴᱟᱞᱤᱡᱚᱢ ᱦᱮᱡ ᱫᱟᱲᱮᱭᱟᱜ ᱢᱟ, ᱠᱮᱯᱤᱴᱟᱞᱤᱡᱚᱢ ᱨᱩᱞᱥ ᱦᱤᱡᱩᱜ ᱢᱟ ᱟᱨ ᱢᱤᱫᱴᱟᱝ ᱜᱮ ᱵᱷᱤᱭᱮᱛᱱᱟᱢ ᱦᱩᱭᱩᱜ ᱢᱟ᱾ ᱛᱚ ᱚᱱᱟ ᱴᱟᱭᱤᱢ ᱨᱮ ᱣᱟᱨ ᱥᱮᱱᱚᱜ ᱠᱟᱱ ᱛᱟᱦᱮᱸᱫ, ᱣᱟᱨ ᱥᱮᱱᱚᱜ ᱠᱟᱱ ᱛᱟᱦᱮᱸᱫ ᱥᱟᱣᱩᱛᱷ ᱵᱷᱤᱭᱮᱛᱱᱟᱢ ᱟᱨ ᱱᱚᱨᱛᱷ ᱵᱷᱤᱭᱮᱛᱱᱟᱢ ᱛᱟᱞᱟᱨᱮ᱾ ᱟᱨ ᱚᱱᱟ ᱵᱷᱤᱛᱤᱨ ᱨᱮᱜᱮ ᱮᱠᱪᱩᱭᱮᱞᱤ US ᱟᱜ ᱮᱱᱴᱨᱤ ᱦᱩᱭᱮᱱᱟ, ᱡᱚᱠᱷᱚᱱ ᱠᱤ ᱮᱠᱪᱩᱭᱮᱞᱤ ᱦᱟᱱᱟ ᱯᱟᱥᱴᱟ ᱡᱟᱦᱟᱸ ᱦᱳᱪᱤ ᱢᱤᱱᱟᱜ ᱥᱚᱨᱠᱟᱨ ᱛᱟᱦᱮᱸ ᱞᱮᱱᱟ ᱱᱚᱨᱛᱷ ᱵᱷᱤᱭᱮᱛᱱᱟᱢ ᱨᱮ, ᱩᱱᱤ ᱢᱟ USSR ᱟᱨ ᱪᱟᱭᱱᱟ ᱨᱮᱭᱟᱜ ᱥᱟᱯᱳᱨᱴ ᱮ ᱧᱟᱢᱮᱫ ᱛᱟᱦᱮᱸᱫ᱾ ᱛᱚ ᱚᱱᱟ ᱠᱷᱟᱹᱛᱤᱨ ᱟᱹᱰᱤᱜᱟᱱ ᱯᱨᱮᱥᱟᱨ ᱯᱟᱲᱟᱣ ᱞᱮᱱᱟ ᱥᱟᱣᱩᱛᱷ ᱵᱷᱤᱭᱮᱛᱱᱟᱢ ᱨᱮ᱾ ᱛᱚ ᱚᱱᱟ ᱡᱚᱠᱷᱚᱱ ᱥᱟᱣᱩᱛᱷ ᱵᱷᱤᱭᱮᱛᱱᱟᱢ ᱦᱟᱨᱟᱣ ᱦᱟᱨᱟᱣ ᱦᱤᱡᱩᱜ ᱠᱟᱱ ᱛᱟᱦᱮᱸᱫ, ᱚᱱᱟ ᱴᱟᱭᱤᱢ ᱨᱮ ᱰᱟᱭᱨᱮᱠᱴᱞᱤ ᱤᱱᱵᱷᱚᱞᱵᱷ ᱮᱱᱟ US᱾ US ᱦᱮᱡ ᱠᱟᱛᱮ ᱱᱚᱰᱮ ᱟᱡ ᱨᱮᱱ ᱢᱤᱞᱤᱴᱟᱨᱤ ᱵᱷᱮᱡᱟ ᱠᱮᱫ ᱠᱚᱣᱟ, ᱴᱮᱝᱠ ᱮ ᱵᱷᱮᱡᱟ ᱠᱮᱜᱼᱟ, ᱵᱚᱢ ᱮ ᱵᱷᱮᱡᱟ ᱠᱮᱜᱼᱟ᱾ ᱛᱚ ᱞᱟᱹᱲᱦᱟᱹᱭ ᱟᱹᱰᱤ ᱥᱮᱨᱢᱟ ᱦᱩᱭᱮᱱᱟ, ᱢᱮᱱᱠᱷᱟᱱ ᱡᱟᱦᱟᱸ ᱦᱳᱪᱤ ᱢᱤᱱ ᱨᱮᱱ ᱡᱟᱦᱟᱸ ᱫᱚ ᱜᱚᱨᱤᱞᱟ ᱣᱟᱨᱤᱭᱟᱨᱥ ᱠᱚ ᱛᱟᱦᱮᱸ ᱞᱮᱱᱟ, ᱩᱱᱠᱩ ᱫᱚ ᱮᱠᱪᱩᱭᱮᱞᱤ ᱦᱟᱥᱟ ᱵᱷᱤᱛᱤᱨ ᱨᱮᱠᱚ ᱛᱟᱦᱮᱱ ᱠᱟᱱ ᱛᱟᱦᱮᱸᱫ᱾ ᱟᱨ ᱡᱚᱠᱷᱚᱱ ᱜᱮ ᱮᱠᱪᱩᱭᱮᱞᱤ US ᱨᱮᱱ ᱟᱨᱢᱤ ᱵᱤᱨ ᱵᱷᱤᱛᱤᱨ ᱛᱮᱠᱚ ᱥᱮᱱᱚᱜ ᱠᱟᱱ ᱛᱟᱦᱮᱸᱫ, ᱩᱠᱩ ᱠᱟᱛᱮ ᱠᱚ ᱜᱚᱡ ᱠᱚ ᱛᱟᱦᱮᱸᱫ, ᱚᱠᱟ ᱴᱷᱮᱱ ᱫᱚ ᱧᱮᱞ ᱠᱮᱜᱼᱟ ᱵᱚᱱ ᱦᱚᱡᱟᱝ ᱠᱟᱛᱮ ᱠᱚ ᱜᱚᱡ ᱠᱚ ᱛᱟᱦᱮᱸᱫ, ᱚᱠᱟ ᱴᱷᱮᱱ ᱫᱚ ᱛᱩᱧ ᱠᱟᱛᱮ ᱠᱚ ᱜᱚᱡ ᱠᱚ ᱛᱟᱦᱮᱸᱫ᱾ ᱟᱨ ᱟᱠᱚ ᱢᱤᱫᱴᱟᱝ ᱴᱟᱱᱮᱞ ᱯᱩᱨᱟᱹ ᱠᱚ ᱵᱮᱱᱟᱣ ᱞᱮᱜᱼᱟ, ᱡᱟᱦᱟᱸ ᱞᱮᱠᱟ ᱵᱚᱱ ᱧᱮᱞ ᱠᱮᱜᱼᱟ ᱯᱩᱨᱟᱹ ᱦᱟᱥᱟ ᱞᱟᱛᱟᱨ ᱨᱮ ᱚᱱᱠᱟ ᱠᱚ ᱣᱟᱨ ᱮᱫ ᱛᱟᱦᱮᱸᱫ᱾ ᱯᱨᱚᱯᱚᱨ ᱜᱚᱨᱤᱞᱟ ᱣᱟᱨ ᱥᱮᱱᱚᱜ ᱠᱟᱱ ᱛᱟᱦᱮᱸᱫ, ᱡᱟᱦᱟᱸ ᱞᱮᱠᱟ ᱟᱵᱚ ᱤᱭᱟᱹ ᱨᱮᱵᱚᱱ ᱧᱮᱞ ᱞᱮᱜᱼᱟ ᱡᱮ ᱪᱮᱫ ᱞᱮᱠᱟ ᱟᱵᱚ ᱟᱯᱷᱜᱟᱱᱤᱥᱛᱟᱱ ᱨᱮᱵᱚᱱ ᱧᱮᱞ ᱞᱮᱜᱼᱟ, ᱟᱯᱷᱜᱟᱱᱤᱥᱛᱟᱱ ᱦᱤᱥᱴᱨᱤ ᱫᱷᱚᱨᱚ ᱯᱮ ᱯᱟᱲᱦᱟᱣᱟ, ᱚᱱᱟ ᱨᱮᱦᱚᱸ ᱥᱤᱢᱤᱞᱟᱨᱤᱴᱤ ᱡᱤᱱᱤᱥ ᱜᱮᱯᱮ ᱧᱮᱞ ᱧᱟᱢᱟ ᱠᱤ ᱪᱮᱫ ᱞᱮᱠᱟ ᱩᱱᱠᱩ ᱠᱚ ᱫᱟᱲᱮᱭᱮᱱᱟ᱾ ᱛᱚ ᱵᱤᱨ ᱵᱩᱨᱩ ᱡᱟᱭᱜᱟ ᱨᱮ ᱟᱨ ᱫᱟᱜ ᱠᱚᱨᱮ, ᱚᱱᱟ ᱜᱟᱰᱟ ᱠᱚᱨᱮ, ᱚᱸᱰᱮ ᱞᱟᱹᱲᱦᱟᱹᱭ ᱨᱮᱫᱚ ᱮᱠᱪᱩᱭᱮᱞᱤ US army ᱫᱚ ᱵᱟᱭ ᱥᱴᱨᱚᱝᱟ, ᱩᱱᱠᱩ ᱫᱚ ᱥᱮᱨᱢᱟ ᱠᱷᱚᱱ ᱜᱮᱠᱚ ᱞᱟᱹᱲᱦᱟᱹᱭᱟ᱾ ᱛᱚ ᱡᱚᱠᱷᱚᱱ ᱛᱚᱛᱷᱟᱯᱤ ᱵᱟᱠᱚ ᱫᱟᱲᱮ ᱞᱮᱱᱟ, ᱱᱚᱰᱮ ᱪᱮᱫ ᱠᱚ ᱪᱤᱠᱟᱹ ᱠᱮᱜᱼᱟ? ᱦᱮᱞᱤᱠᱮᱯᱴᱟᱨ ᱛᱮ ᱱᱚᱰᱮ ᱯᱟᱠᱷᱟᱯᱟᱠᱷᱤ ᱟᱹᱰᱤ ᱢᱤᱞᱤᱭᱚᱱ ᱞᱤᱴᱟᱨ ᱢᱤᱫᱴᱟᱝ ᱵᱤᱥ ᱛᱟᱦᱮᱸ ᱞᱮᱱᱟ, ᱡᱟᱦᱟᱱᱟᱜ ᱧᱩᱛᱩᱢ ᱫᱚ ᱦᱩᱭᱩᱜ ᱠᱟᱱᱟ ᱮᱡᱮᱱᱴ ᱚᱨᱮᱧᱡᱽ, ᱚᱱᱠᱟᱱᱟᱜ ᱢᱤᱫᱴᱟᱝ ᱵᱤᱥ ᱛᱟᱦᱮᱸ ᱞᱮᱱᱟ, ᱢᱤᱫᱴᱟᱝ ᱴᱚᱠᱥᱤᱠ ᱠᱮᱢᱤᱠᱮᱞ ᱠᱟᱱ ᱛᱟᱦᱮᱸᱫ, ᱚᱱᱟ ᱠᱚ ᱜᱤᱰᱤ ᱠᱮᱜᱼᱟ, ᱡᱟᱦᱟᱸ ᱯᱷᱚᱲᱚ ᱨᱮ ᱠᱤ ᱮᱠᱪᱩᱭᱮᱞᱤ ᱯᱩᱨᱟᱹ ᱡᱟᱦᱟᱸ ᱵᱤᱨ ᱛᱟᱦᱮᱸ ᱞᱮᱱᱟ, ᱚᱱᱟ ᱡᱚᱛᱚ ᱡᱩᱞ ᱪᱟᱵᱟᱭᱮᱱᱟ, ᱯᱩᱨᱟᱹ ᱥᱟᱯᱷᱟ ᱪᱟᱵᱟᱭᱮᱱᱟ, ᱛᱟᱠᱤ ᱩᱱᱠᱩ ᱮᱱᱤᱢᱤ ᱴᱟᱨᱜᱮᱴ ᱠᱟᱛᱮ ᱠᱚ ᱜᱚᱡ ᱫᱟᱲᱮᱭᱟᱠᱚ ᱢᱟ᱾ ᱵᱤᱨ ᱨᱮ ᱡᱟᱦᱟᱸ ᱜᱚᱨᱤᱞᱟ ᱣᱟᱨᱤᱭᱟᱨᱥ ᱠᱚ ᱛᱟᱦᱮᱸ ᱞᱮᱱᱟ, ᱩᱱᱠᱩ ᱩᱠᱩ ᱠᱟᱛᱮ ᱟᱞᱚ ᱠᱚ ᱛᱟᱦᱮᱸ ᱫᱟᱲᱮᱭᱟᱜ ᱢᱟ ᱚᱱᱠᱟ᱾ ᱟᱨ ᱚᱱᱟ ᱤᱯᱷᱮᱠᱴ ᱨᱮ ᱮᱠᱪᱩᱭᱮᱞᱤ ᱟᱹᱰᱤᱜᱟᱱ ᱡᱟᱦᱟᱸ ᱵᱟᱹᱫᱽ ᱢᱮᱱᱟᱜᱼᱟ, ᱡᱟᱦᱟᱸ ᱪᱟᱥ ᱡᱟᱭᱜᱟ ᱛᱟᱦᱮᱸ ᱞᱮᱱᱟ, ᱪᱟᱥ ᱵᱟᱹᱫᱽ ᱠᱚ ᱡᱩᱞ ᱪᱟᱵᱟᱭᱮᱱᱟ, ᱛᱟᱠᱤ ᱮᱠᱪᱩᱭᱮᱞᱤ ᱦᱚᱲ ᱡᱚᱢ ᱦᱚᱸ ᱵᱟᱠᱚ ᱧᱟᱢ ᱞᱮᱜᱼᱟ᱾ ᱡᱚᱢ ᱟᱞᱚ ᱠᱚ ᱧᱟᱢ ᱢᱟ ᱦᱚᱲ, ᱟᱨ ᱡᱟᱦᱟᱸ ᱟᱨᱢᱤ ᱦᱚᱸ ᱡᱚᱢ ᱟᱞᱚ ᱠᱚ ᱧᱟᱢ ᱢᱟ, ᱛᱚ ᱚᱱᱠᱟ ᱛᱟᱦᱮᱸ ᱞᱮᱱᱟ᱾ ᱚᱱᱟ ᱤᱯᱷᱮᱠᱴ ᱛᱮ ᱮᱠᱪᱩᱭᱮᱞᱤ ᱟᱹᱰᱤᱜᱟᱱ ᱦᱚᱲ ᱠᱚ ᱱᱚᱰᱮ ᱠᱚ ᱜᱚᱡ ᱞᱮᱱᱟ, ᱡᱩᱞ ᱞᱮᱱᱟ ᱠᱚ᱾ ᱩᱱ ᱡᱚᱠᱷᱚᱱ ᱢᱤᱫᱴᱟᱝ ᱯᱷᱳᱴᱳ ᱦᱚᱸ ᱵᱷᱟᱭᱨᱟᱞ ᱞᱮᱱᱟ ᱠᱤ ᱡᱟᱦᱟᱸ ᱫᱚ ᱮᱠᱪᱩᱭᱮᱞᱤ ᱟᱢᱮᱨᱤᱠᱟ ᱨᱤᱱᱤᱡ ᱜᱮ ᱢᱤᱫ ᱦᱚᱲᱮ ᱨᱟᱠᱟᱵ ᱞᱮᱜᱼᱟ᱾ ᱛᱟᱨᱯᱚᱨᱮ ᱚᱱᱟ ᱯᱷᱳᱴᱳ ᱧᱮᱞ ᱠᱟᱛᱮ ᱡᱚᱠᱷᱚᱱ ᱠᱚ ᱧᱮᱞ ᱠᱮᱜᱼᱟ ᱮᱠᱪᱩᱭᱮᱞᱤ ᱟᱢᱮᱨᱤᱠᱟ ᱨᱤᱱ ᱦᱚᱲ, ᱟᱢᱮᱨᱤᱠᱟ ᱜᱚᱵᱷᱚᱨᱢᱮᱱᱴ ᱮᱜᱮᱱᱥᱴ ᱨᱮᱜᱮ ᱟᱠᱚᱨᱮᱱ ᱟᱢᱮᱨᱤᱠᱟ ᱦᱚᱲ ᱜᱮᱠᱚ ᱯᱨᱚᱴᱮᱥᱴ ᱠᱮᱜᱼᱟ ᱠᱤ ᱪᱮᱫᱟᱜ ᱩᱱᱟᱹᱜ ᱦᱚᱲ ᱯᱷᱟᱞᱛᱩ ᱨᱮᱠᱚ ᱜᱩᱡᱩᱜ ᱠᱟᱱᱟ᱾ ᱚᱞᱢᱳᱥᱴ 58 ᱟᱢᱮᱨᱤᱠᱟᱱ ᱥᱳᱞᱰᱟᱨ ᱠᱚ ᱜᱚᱡ ᱞᱮᱱᱟ, ᱡᱟᱦᱟᱸ ᱫᱚ ᱟᱢᱮᱨᱤᱠᱟ ᱨᱮᱱ ᱟᱨᱢᱤ ᱢᱤᱞᱤᱴᱟᱨᱤ ᱠᱚ ᱛᱟᱦᱮᱸ ᱞᱮᱱᱟ, ᱩᱱᱠᱩ ᱦᱚᱲ ᱠᱚ ᱜᱚᱡ ᱞᱮᱱᱟ᱾ ᱱᱚᱨᱛᱷ ᱢᱮᱥᱟ ᱠᱟᱛᱮ ᱟᱹᱰᱤᱜᱟᱱ ᱠᱚᱢᱵᱳᱰᱤᱭᱟ ᱨᱮᱱ ᱦᱚᱲ ᱦᱚᱸᱠᱚ ᱜᱚᱡ ᱞᱮᱱᱟ ᱟᱨ ᱞᱳᱠᱟᱞ ᱦᱚᱲ ᱦᱚᱸ ᱟᱹᱰᱤᱜᱟᱱ ᱠᱚ ᱜᱚᱡ ᱞᱮᱱᱟ᱾ ᱛᱚ ᱚᱸᱰᱮ ᱦᱚᱲ ᱠᱚ ᱯᱨᱚᱴᱮᱥᱴ ᱠᱮᱜᱼᱟ, ᱛᱟᱨᱯᱚᱨᱮ ᱵᱟᱹᱭ ᱵᱟᱹᱭ ᱛᱮ ᱮᱠᱪᱩᱭᱮᱞᱤ ᱱᱚᱸᱰᱮ ᱠᱷᱚᱱ ᱢᱤᱞᱤᱴᱟᱨᱤ ᱥᱟᱦᱟᱭᱮᱱᱟᱭ᱾ ᱟᱢᱮᱨᱤᱠᱟ ᱨᱮ ᱟᱹᱰᱤᱜᱟᱱ ᱯᱨᱚᱴᱮᱥᱴ ᱦᱩᱭᱮᱱᱟ ᱠᱤ ᱪᱮᱫ ᱞᱟᱵᱷ ᱧᱟᱢᱚᱜ ᱠᱟᱱᱟ, ᱟᱵᱚᱨᱮᱱ ᱠᱷᱟᱹᱞᱤ ᱵᱮᱠᱟᱨ ᱚᱸᱰᱮ ᱪᱮᱫ ᱦᱚᱸ ᱞᱟᱵᱷ ᱵᱟᱹᱱᱩᱜᱼᱟ, ᱛᱚ ᱚᱸᱰᱮ ᱪᱮᱫᱟᱜ ᱦᱚᱲ ᱜᱚᱡ ᱵᱟᱠᱷᱨᱟ ᱮᱠᱪᱩᱭᱮᱞᱤ ᱟᱢᱮᱨᱤᱠᱟ ᱟᱡ ᱨᱮᱱ ᱥᱳᱞᱰᱟᱨ ᱨᱮ ᱡᱟᱦᱟᱸ ᱢᱤᱞᱤᱴᱟᱨᱤ ᱢᱮᱱᱟᱜ ᱠᱚ ᱩᱱᱠᱩᱭ ᱵᱷᱮᱡᱟᱭᱮᱫ ᱠᱚᱣᱟ, ᱟᱨ ᱢᱤᱞᱤᱴᱟᱨᱤ ᱩᱱᱟᱹᱜ ᱰᱷᱮᱨ ᱠᱚ ᱟᱵᱚᱨᱮᱱ ᱟᱢᱮᱨᱤᱠᱟ ᱡᱟᱦᱟᱸ ᱢᱤᱞᱤᱴᱟᱨᱤ ᱢᱮᱱᱟᱜ ᱠᱚ ᱩᱱᱠᱩ ᱠᱚ ᱜᱩᱡᱩᱜ ᱠᱟᱱᱟ᱾ ᱛᱟᱨᱯᱚᱨᱮ ᱠᱷᱚᱱ ᱵᱟᱹᱭ ᱵᱟᱹᱭ ᱛᱮ ᱮᱠᱪᱩᱭᱮᱞᱤ ᱱᱚᱸᱰᱮ ᱠᱷᱚᱱ ᱥᱟᱦᱟ ᱞᱮᱱᱟ ᱟᱨ ᱟᱹᱰᱤ ᱠᱚᱥᱴᱚ ᱛᱮ ᱡᱟᱦᱟᱸ ᱛᱟᱦᱮᱸ ᱞᱮᱱᱟ ᱵᱷᱤᱭᱮᱛᱱᱟᱢ, ᱩᱱᱤ ᱫᱟᱲᱮ ᱞᱮᱱᱟᱭ᱾ ᱮᱱᱛᱮ ᱨᱮᱦᱚᱸ ᱥᱟᱣᱩᱛᱷ ᱵᱷᱤᱭᱮᱛᱱᱟᱢ ᱟᱨ ᱱᱚᱨᱛᱷ ᱵᱷᱤᱭᱮᱛᱱᱟᱢ ᱢᱟ ᱟᱠᱚᱣᱟᱜ ᱞᱳᱠᱟᱞ ᱣᱟᱨ ᱢᱟ ᱥᱮᱱᱚᱜ ᱠᱟᱱ ᱛᱟᱦᱮᱸᱫ, ᱡᱟᱦᱟᱸ ᱫᱚ ᱮᱠᱪᱩᱭᱮᱞᱤ ᱢᱟᱲᱟᱝ ᱵᱷᱟᱜᱚᱜ ᱡᱚᱠᱷᱟ ᱱᱚᱝᱠᱟ ᱛᱟᱦᱮᱸ ᱞᱮᱱᱟ ᱠᱤ ᱥᱟᱣᱩᱛᱷ ᱵᱷᱤᱭᱮᱛᱱᱟᱢ ᱫᱚ ᱮᱠᱪᱩᱭᱮᱞᱤ ᱦᱩᱭ ᱠᱚᱜᱼᱟ ᱨᱤᱯᱟᱵᱽᱞᱤᱠ ᱚᱯᱷ ᱵᱷᱤᱭᱮᱛᱱᱟᱢ ᱟᱨ ᱱᱚᱨᱛᱷ ᱵᱷᱤᱭᱮᱛᱱᱟᱢ ᱫᱚ ᱦᱩᱭ ᱠᱚᱜᱼᱟ ᱰᱮᱢᱳᱠᱨᱮᱴᱤᱠ ᱨᱤᱯᱟᱵᱽᱞᱤᱠ ᱚᱯᱷ ᱵᱷᱤᱭᱮᱛᱱᱟᱢ᱾ ᱛᱟᱨᱯᱚᱨᱮ ᱡᱟᱦᱟᱸ ᱦᱳ ᱪᱤ ᱢᱤᱱ ᱥᱚᱨᱠᱟᱨ ᱛᱟᱦᱮᱸ ᱞᱮᱱᱟ, ᱥᱟᱣᱩᱛᱷ ᱵᱷᱤᱭᱮᱛᱱᱟᱢ ᱪᱮᱛᱟᱱ ᱨᱮ ᱯᱩᱨᱟᱹ ᱟᱴᱟᱠ ᱠᱟᱛᱮ, ᱟᱨ ᱱᱚᱰᱮ ᱱᱟᱣᱟ ᱥᱚᱨᱠᱟᱨ ᱦᱮᱡ ᱮᱱᱟ ᱛᱟᱠᱚ, ᱥᱳᱥᱟᱞᱤᱥᱴ ᱨᱤᱯᱟᱵᱽᱞᱤᱠ ᱚᱯᱷ ᱵᱷᱤᱭᱮᱛᱱᱟᱢ᱾ ᱚᱱᱠᱟ ᱛᱟᱦᱮᱸ ᱞᱮᱱᱟ ᱠᱤᱪᱷᱩ ᱠᱟᱹᱦᱱᱤ, ᱥᱚᱨᱴ ᱠᱚᱴ ᱤᱧ ᱞᱟᱹᱭ ᱠᱮᱭᱟ᱾ ᱚᱠᱚᱭ ᱵᱩᱡᱷᱟᱹᱣ ᱟᱠᱟᱫ ᱯᱮ ᱵᱩᱡᱷᱟᱹᱣ ᱯᱮ, ᱵᱟᱝᱠᱷᱟᱱ ᱫᱚ ᱟᱯᱮ ᱥᱮᱱ ᱠᱟᱛᱮ ᱦᱤᱥᱴᱨᱤ ᱯᱮ ᱯᱟᱲᱦᱟᱣ ᱫᱟᱲᱮᱭᱟᱜᱼᱟ, ᱭᱟ ᱤᱭᱩᱴᱩᱵᱽ ᱨᱮ ᱵᱷᱤᱰᱤᱭᱳ ᱯᱮ ᱧᱮᱞ ᱫᱟᱲᱮᱭᱟᱜᱼᱟ, ᱵᱷᱤᱭᱮᱛᱱᱟᱢ ᱣᱟᱨ, ᱡᱟᱦᱟᱸ ᱫᱚ ᱟᱹᱰᱤ ᱤᱱᱴᱟᱨᱮᱥᱴᱤᱝ ᱣᱟᱨ ᱛᱟᱦᱮᱸ ᱞᱮᱱᱟ᱾ ᱛᱚ ᱤᱧ ᱦᱚᱸ ᱩᱱᱟᱹᱜ ᱢᱟᱱᱮ ᱮᱠᱥᱯᱞᱮᱱ ᱠᱟᱛᱮ ᱞᱟᱹᱭ ᱟᱹᱰᱤ ᱢᱩᱥᱠᱤᱞ ᱜᱮᱭᱟ᱾ ᱛᱚ ᱫᱮᱞᱟ ᱢᱟᱱᱮ ᱛᱚ ᱢᱤᱭᱩᱡᱤᱭᱟᱢ ᱧᱮᱞ ᱵᱚᱱ ᱥᱮᱱᱚᱜᱼᱟ, ᱪᱚᱞᱚ᱾ ᱵᱚᱭᱦᱟ, ᱯᱷᱟᱭᱱᱟᱞᱤ ᱤᱧ ᱣᱟᱨ ᱢᱤᱭᱩᱡᱤᱭᱟᱢ ᱛᱮᱧ ᱦᱮᱡ ᱟᱠᱟᱱᱟ᱾ ᱛᱟᱭᱚᱢ ᱯᱟᱥᱴᱟ ᱨᱮᱯᱮ ᱧᱮᱞ ᱫᱟᱲᱮᱭᱟᱜ ᱠᱟᱱᱟ, ᱡᱟᱦᱟᱸ ᱛᱤᱱᱟᱹᱜ ᱣᱟᱨ ᱴᱟᱭᱤᱢ ᱨᱮ ᱦᱮᱞᱤᱠᱮᱯᱴᱟᱨ ᱤᱭᱩᱡᱽ ᱞᱮᱱᱟ, ᱱᱚᱣᱟ ᱦᱮᱞᱤᱠᱮᱯᱴᱟᱨ ᱯᱮ ᱧᱮᱞ ᱫᱟᱲᱮᱭᱟᱜ ᱠᱟᱱᱟ, ᱵᱟᱨᱭᱟ ᱯᱟᱝᱠᱷᱟ ᱞᱟᱜᱟᱣ ᱟᱠᱟᱱᱟ᱾ ᱱᱚᱣᱟ ᱨᱮᱜᱮ US military ᱡᱚᱛᱚ ᱦᱚᱲ ᱠᱚ ᱦᱮᱡ ᱞᱮᱱᱟ ᱟᱨ ᱣᱮᱯᱮᱱ ᱠᱚᱠᱚ ᱟᱹᱜᱩ ᱞᱮᱜᱼᱟ, ᱱᱚᱣᱟ ᱞᱟᱹᱲᱦᱟᱹᱭ ᱡᱚᱠᱷᱟ ᱤᱭᱩᱡᱽ ᱞᱮᱱᱟ᱾ ᱟᱨᱦᱚᱸ ᱟᱹᱰᱤ ᱰᱷᱮᱨ ᱡᱤᱱᱤᱥ ᱢᱮᱱᱟᱜᱼᱟ, ᱡᱟᱦᱟᱸ ᱫᱚ ᱱᱟᱜ ᱤᱧ ᱩᱫᱩᱜ ᱟᱯᱮᱭᱟ᱾ ᱛᱚ ᱴᱤᱵᱷᱤ ᱠᱚᱨᱮ ᱜᱮ ᱧᱮᱞ ᱵᱟᱲᱟ ᱟᱠᱟᱫ ᱱᱚᱝᱠᱟᱱᱟᱜ ᱦᱮᱞᱤᱠᱮᱯᱴᱟᱨ ᱣᱟᱨ ᱴᱟᱭᱤᱢ ᱨᱮ ᱡᱮ ᱥᱮᱨᱢᱟ ᱛᱮ ᱚᱴᱟᱝᱚᱜᱼᱟ, ᱢᱮᱱᱠᱷᱟᱱ ᱨᱤᱭᱮᱞ ᱨᱮ ᱛᱮᱦᱮᱧ ᱤᱧ ᱧᱮᱞᱮᱜᱼᱟ᱾ ᱛᱚ ᱫᱮᱞᱟᱝ ᱵᱚᱱ ᱡᱚᱛᱚ ᱡᱤᱱᱤᱥ ᱵᱚᱱ ᱧᱮᱞᱟ ᱟᱵᱚ᱾ ᱯᱩᱭᱞᱩ ᱨᱮᱢᱟ ᱱᱚᱰᱮ ᱢᱤᱫᱴᱟᱝ ᱦᱮᱞᱤᱠᱮᱯᱴᱟᱨ ᱯᱮ ᱧᱮᱞ ᱫᱟᱲᱮᱭᱟᱜ ᱠᱟᱱᱟ, ᱱᱚᱰᱮ ᱢᱤᱫᱴᱟᱝ ᱯᱟᱝᱠᱷᱟ ᱢᱮᱱᱟᱜᱼᱟ ᱟᱨ ᱛᱟᱭᱚᱢ ᱨᱮᱦᱚᱸ ᱢᱤᱫᱴᱟᱝ ᱯᱟᱝᱠᱷᱟ ᱢᱮᱱᱟᱜᱼᱟ ᱟᱨ US army ᱚᱸᱰᱮ ᱚᱞ ᱟᱠᱟᱱᱟ᱾ ᱟᱨ ᱞᱟᱛᱟᱨ ᱨᱮ ᱟᱴᱴᱤ ᱪᱟᱠᱟ ᱢᱮᱱᱟᱜᱼᱟ, ᱱᱚᱰᱮ ᱯᱮ ᱧᱮᱞ ᱫᱟᱲᱮᱭᱟᱜ ᱠᱟᱱᱟ᱾ ᱛᱚ ᱱᱚᱣᱟ ᱫᱚ ᱨᱤᱭᱮᱞ ᱦᱮᱞᱤᱠᱮᱯᱴᱟᱨ ᱠᱟᱱᱟ, ᱚᱱᱟ ᱣᱟᱨ ᱴᱟᱭᱤᱢ ᱨᱮ ᱡᱟᱦᱟᱸ ᱛᱟᱦᱮᱸ ᱞᱮᱱᱟ ᱚᱱᱟ ᱟᱹᱜᱩ ᱠᱟᱛᱮ ᱱᱚᱰᱮ ᱠᱚ ᱫᱚᱦᱚ ᱟᱠᱟᱫᱟ᱾ ᱟᱨ ᱚᱱᱟ ᱫᱷᱟᱨᱮ ᱨᱮᱜᱮ ᱱᱚᱣᱟ ᱯᱟᱥᱴᱟ ᱨᱮ ᱡᱟᱦᱟᱸ ᱴᱮᱝᱠ ᱤᱧ ᱫᱮᱠᱷᱟᱣ ᱟᱯᱮᱭᱟ ᱞᱟᱹᱭᱮᱫ ᱛᱟᱦᱮᱸᱫ, ᱱᱚᱣᱟ ᱴᱮᱝᱠ ᱠᱟᱱᱟ᱾ ᱟᱨ ᱱᱚᱝᱠᱟ ᱠᱤᱪᱷᱩ ᱢᱮᱱᱟᱜᱼᱟ᱾ ᱱᱚᱣᱟ ᱪᱟᱠᱟ ᱧᱮᱞ ᱯᱮ ᱵᱚᱭᱦᱟ, ᱛᱤᱱᱟᱹᱜ ᱢᱟᱨᱟᱝ ᱪᱮᱱ ᱥᱤᱥᱴᱮᱢ ᱪᱟᱠᱟ ᱛᱟᱦᱮᱸ ᱞᱮᱱᱟ, ᱡᱟᱦᱟᱸ ᱞᱮᱠᱟ ᱫᱚ JCB ᱨᱮ ᱛᱟᱦᱮᱱᱟ, ᱢᱮᱱᱠᱷᱟᱱ ᱱᱚᱣᱟ ᱫᱚ ᱟᱹᱰᱤ ᱢᱟᱨᱟᱝ ᱜᱮᱭᱟ, ᱢᱟᱱᱮ JCB ᱠᱷᱚᱱ ᱦᱚᱸ ᱟᱹᱰᱤ ᱢᱟᱨᱟᱝ ᱜᱮᱭᱟ, ᱦᱩᱰᱤᱧ ᱦᱩᱰᱤᱧ ᱫᱚ ᱵᱟᱝ ᱠᱟᱱᱟ ᱵᱚᱭᱦᱟ᱾ ᱢᱟᱱᱮ ᱤᱧ ᱩᱱᱟᱹᱜ ᱩᱥᱩᱞ ᱦᱩᱭᱩᱜᱼᱟ, ᱱᱚᱣᱟ ᱫᱚ ᱤᱧᱟᱹᱜ ᱠᱚᱲᱟᱢ ᱥᱟᱭᱤᱡᱽ ᱛᱮ ᱦᱤᱡᱩᱜ ᱠᱟᱱᱟ᱾ ᱱᱚᱝᱠᱟ ᱠᱤᱪᱷᱩ ᱢᱮᱱᱟᱜᱼᱟ᱾ ᱱᱚᱣᱟ ᱪᱚᱴ ᱨᱮ ᱟᱨᱢᱤ ᱛᱟᱦᱮᱸ ᱠᱟᱛᱮ ᱠᱚ ᱞᱟᱹᱲᱦᱟᱹᱭ ᱛᱟᱦᱮᱸᱫ᱾ ᱵᱚᱭᱦᱟ, ᱱᱚᱰᱮ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱫᱟᱜ ᱨᱮ ᱞᱟᱹᱲᱦᱟᱹᱭ ᱵᱟᱠᱷᱨᱟ᱾ ᱱᱚᱰᱮ ᱢᱤᱫ ᱦᱚᱲᱮ ᱫᱩᱲᱩᱵᱼᱟ, ᱱᱚᱰᱮ ᱠᱷᱚᱱ ᱵᱟᱱᱫᱩᱠ ᱢᱮᱱᱟᱜᱼᱟ, ᱱᱚᱣᱟᱛᱮ ᱜᱩᱞᱤ ᱪᱟᱹᱞᱩᱭᱟ, ᱟᱨ ᱱᱚᱛᱮ ᱨᱮ ᱟᱨᱢᱤ ᱣᱟᱞᱟ ᱠᱚ ᱫᱩᱲᱩᱵᱼᱟ᱾ ᱟᱨ ᱱᱚᱣᱟ ᱢᱤᱫᱴᱟᱝ ᱯᱩᱸᱰᱟᱜ ᱪᱮᱫ ᱪᱚᱠᱚ ᱵᱮᱱᱟᱣ ᱟᱠᱟᱫᱟ, ᱱᱚᱣᱟ ᱦᱚᱸ ᱜᱩᱞᱤ ᱪᱟᱹᱞᱩ ᱵᱟᱠᱷᱨᱟ ᱜᱮ᱾ ᱟᱨ ᱱᱚᱣᱟ ᱦᱚᱸ ᱢᱤᱫᱴᱟᱝ ᱧᱮᱞ ᱯᱮ ᱡᱤᱞᱤᱧ ᱫᱷᱟᱨᱟ, ᱱᱚᱣᱟ ᱦᱚᱸ ᱜᱩᱞᱤ ᱠᱚ ᱟᱲᱟᱜ ᱵᱟᱠᱷᱨᱟ ᱜᱮ᱾ ᱡᱚᱛᱚ ᱠᱷᱚᱱ ᱤᱱᱴᱟᱨᱮᱥᱴᱤᱝ ᱤᱧ ᱧᱮᱞ ᱠᱮᱜᱼᱟ ᱱᱚᱜᱼᱚ ᱱᱚᱣᱟ ᱵᱚᱭᱦᱟ, ᱧᱮᱞ ᱯᱮ ᱛᱤᱱᱟᱹᱜ ᱤᱭᱟᱹ᱾ ᱱᱚᱣᱟ ᱨᱮᱫᱚ ᱵᱟᱨᱭᱟ ᱵᱟᱱᱫᱩᱠ ᱨᱮᱭᱟᱜ ᱜᱩᱞᱤ ᱢᱤᱫ ᱫᱷᱟᱣ ᱨᱮ ᱚᱰᱚᱠᱚᱜᱼᱟ᱾ ᱟᱨ ᱱᱚᱣᱟ ᱯᱟᱥᱴᱟ ᱫᱷᱚᱨᱮᱧ ᱩᱫᱩᱜ ᱟᱯᱮᱭᱟ, ᱱᱚᱰᱮ ᱛᱤᱸᱜᱩᱭᱮᱱᱟᱭ ᱢᱤᱫ ᱦᱚᱲ, ᱢᱤᱫ ᱦᱚᱲ ᱜᱮ ᱵᱟᱨᱭᱟ ᱜᱩᱞᱤ ᱱᱚᱰᱮ ᱠᱷᱚᱱ ᱮᱢ ᱮ ᱞᱟᱜᱟᱣᱟ᱾ ᱱᱚᱰᱮ ᱯᱮ ᱧᱮᱞ ᱫᱟᱲᱮᱭᱟᱜ ᱠᱟᱱᱟ, ᱱᱚᱣᱟ ᱡᱟᱦᱟᱸ ᱡᱷᱟᱹᱞᱤ ᱞᱟᱜᱟᱣ ᱟᱠᱟᱱᱟ, ᱟᱨ ᱱᱚᱰᱮ ᱵᱟᱨ ᱛᱤ ᱛᱮᱯᱮ ᱥᱟᱵᱟ, ᱥᱟᱵ ᱠᱟᱛᱮ ᱱᱚᱝᱠᱟ ᱰᱷᱟᱭ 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 ᱜᱩᱞᱤ ᱚᱰᱚᱠᱚᱜᱼᱟ᱾ ᱛᱚ ᱱᱚᱝᱠᱟ ᱠᱤᱪᱷᱩ ᱢᱮᱱᱟᱜᱼᱟ, ᱧᱮᱞ ᱯᱮ, ᱟᱹᱰᱤ ᱰᱮᱧᱡᱟᱨᱟᱥ ᱧᱮᱞᱚᱜ ᱠᱟᱱᱟ ᱱᱚᱣᱟ ᱫᱚ᱾ ᱟᱨ ᱱᱚᱣᱟ ᱦᱚᱸ ᱢᱤᱫᱴᱟᱝ ᱦᱩᱰᱤᱧ ᱦᱩᱰᱤᱧᱟᱜ ᱪᱮᱫ ᱪᱚ, ᱱᱚᱣᱟ ᱢᱤᱫᱴᱟᱝ ᱥᱴᱟᱱᱰ ᱠᱟᱛᱮ ᱠᱚ ᱫᱚᱦᱚ ᱟᱠᱟᱫᱟ, ᱱᱚᱰᱮ ᱠᱷᱚᱱ ᱜᱩᱞᱤ ᱵᱟᱹᱨᱩᱫ ᱠᱚ ᱚᱰᱚᱠᱚᱜ ᱵᱟᱠᱷᱨᱟ᱾ ᱟᱨ ᱱᱚᱣᱟ ᱦᱚᱸ, ᱟᱨ ᱡᱚᱛᱚ ᱠᱷᱚᱱ ᱢᱟᱨᱟᱝ ᱴᱮᱝᱠ ᱫᱚ ᱱᱚᱜᱼᱚ ᱱᱚᱣᱟ ᱠᱟᱱᱟ, ᱧᱮᱞ ᱫᱟᱲᱮᱭᱟᱜ ᱠᱟᱱᱟ ᱯᱮ, ᱱᱚᱰᱮ ᱦᱚᱸ US army ᱚᱞ ᱟᱠᱟᱱᱟ᱾ ᱱᱚᱰᱮ ᱧᱮᱞ ᱫᱟᱲᱮᱭᱟᱜ ᱠᱟᱱᱟ ᱯᱮ, ᱱᱚᱰᱮ ᱴᱮᱝᱠ ᱢᱮᱱᱟᱜᱼᱟ, ᱟᱨ ᱱᱚᱝᱠᱟ ᱛᱮ ᱧᱮᱞ ᱯᱮ ᱛᱤᱱᱟᱹᱜ ᱡᱤᱞᱤᱧ ᱫᱷᱟᱹᱵᱤᱡ ᱚᱱᱟ ᱵᱚᱢ ᱚᱰᱚᱠᱚᱜ ᱵᱟᱠᱷᱨᱟ ᱠᱚ ᱵᱮᱱᱟᱣ ᱟᱠᱟᱫᱟ᱾ ᱱᱚᱣᱟ ᱫᱚ 10 ᱠᱤᱞᱳᱢᱤᱴᱟᱨ ᱫᱷᱟᱹᱵᱤᱡ ᱰᱤᱥᱴᱮᱱᱥ ᱱᱚᱜᱼᱚ ᱱᱚᱣᱟ ᱜᱮ ᱯᱟᱞᱮᱫ ᱤᱭᱩᱡᱮᱫ ᱛᱟᱦᱮᱱ ᱠᱚ᱾ ᱟᱨ ᱱᱟᱛᱮ ᱨᱮᱦᱚᱸ ᱠᱤᱪᱷᱩ ᱠᱤᱪᱷᱩ ᱢᱮᱱᱟᱜᱼᱟ, ᱦᱟᱱᱛᱮ ᱨᱮᱢᱟ ᱟᱵᱚ ᱵᱚᱱ ᱵᱟᱹᱜᱤ ᱦᱚᱴᱚ ᱟᱫᱟ ᱡᱟᱦᱟᱸ ᱦᱮᱞᱤᱠᱮᱯᱴᱟᱨ ᱛᱟᱦᱮᱸ ᱞᱮᱱᱟ᱾ ᱚᱱᱟ ᱯᱚᱨᱮ ᱱᱚᱣᱟ ᱠᱚ ᱧᱮᱞ ᱯᱮ, ᱱᱚᱣᱟ ᱢᱤᱫᱴᱟᱝ ᱢᱮᱱᱟᱜᱼᱟ, ᱱᱚᱣᱟ ᱨᱮᱦᱚᱸ ᱪᱟᱠᱟ ᱢᱮᱱᱟᱜᱼᱟ, ᱱᱚᱣᱟ ᱠᱚ ᱦᱟᱱᱟ ᱠᱚᱦᱚᱸ ᱡᱚᱛᱚ ᱴᱮᱝᱠ ᱢᱮᱱᱟᱜᱼᱟ᱾ ᱛᱚ ᱱᱚᱣᱟ ᱡᱚᱛᱚ ᱫᱚ ᱤᱭᱩᱡᱚᱜ ᱠᱟᱱ ᱛᱟᱦᱮᱸᱫ ᱣᱟᱨ ᱴᱟᱭᱤᱢ ᱨᱮ᱾ ᱱᱚᱛᱮ ᱨᱮ ᱡᱚᱛᱚ ᱠᱷᱚᱱ ᱢᱟᱨᱟᱝ ᱡᱟᱦᱟᱸ ᱮᱨᱳᱯᱞᱮᱱ ᱢᱮᱱᱟᱜᱼᱟ, ᱚᱱᱟ ᱯᱮ ᱧᱮᱞ ᱫᱟᱲᱮᱭᱟᱜ ᱠᱟᱱᱟ᱾ ᱱᱚᱛᱮ ᱨᱮ ᱚᱱᱟ ᱠᱷᱚᱱ ᱦᱩᱰᱤᱧᱟᱜ ᱟᱨ ᱱᱚᱝᱠᱟ ᱠᱤᱪᱷᱩ ᱢᱮᱱᱟᱜᱼᱟ᱾ ᱱᱚᱸᱰᱮ ᱠᱷᱚᱱ ᱵᱟᱱᱫᱩᱠ ᱜᱩᱞᱤ ᱚᱰᱚᱠᱚᱜ ᱠᱟᱱ ᱛᱟᱦᱮᱸᱫ, ᱱᱚᱸᱰᱮ ᱠᱷᱚᱱ ᱦᱚᱸ ᱟᱨ ᱦᱟᱱᱟ ᱦᱟᱸᱰᱮ ᱠᱷᱚᱱ ᱦᱚᱸ, ᱱᱚᱸᱰᱮ ᱡᱟᱦᱟᱸ ᱯᱮ ᱧᱮᱞᱮᱜᱼᱟ᱾ ᱟᱨ ᱱᱚᱣᱟ ᱦᱚᱸ ᱢᱤᱫᱴᱟᱝ ᱰᱤᱯᱷᱟᱨᱮᱱᱴ ᱠᱟᱭᱤᱱᱰ ᱚᱯᱷ ᱤᱭᱟᱹ ᱠᱟᱱ ᱜᱮᱭᱟ, ᱮᱨᱳᱯᱞᱮᱱ ᱠᱟᱱ ᱜᱮᱭᱟ᱾ ᱱᱚᱸᱰᱮ ᱠᱷᱚᱱ ᱦᱚᱸ ᱱᱚᱣᱟ ᱞᱟᱛᱟᱨ ᱨᱮ ᱡᱟᱦᱟᱸ ᱢᱮᱱᱟᱜᱼᱟ, ᱱᱚᱣᱟ ᱫᱚ ᱜᱩᱞᱤ ᱚᱰᱚᱠᱚᱜ ᱵᱟᱠᱷᱨᱟ ᱠᱚ ᱤᱭᱩᱡᱽ ᱛᱟᱦᱮᱸᱫ᱾ ᱟᱨ ᱱᱚᱣᱟ ᱢᱤᱫᱴᱟᱝ ᱦᱩᱰᱤᱧ ᱦᱩᱰᱤᱧᱟᱜ ᱢᱮᱱᱟᱜᱼᱟ, ᱱᱚᱣᱟ ᱫᱚ ᱟᱠᱚ ᱠᱚ ᱴᱨᱟᱵᱷᱮᱞ ᱛᱟᱦᱮᱸᱫ ᱯᱟᱞᱮᱫ ᱱᱚᱣᱟᱛᱮ, US air force ᱡᱟᱦᱟᱸ ᱛᱟᱦᱮᱸ ᱞᱮᱱᱟ ᱱᱚᱣᱟᱛᱮ᱾ ᱟᱨ ᱱᱚᱣᱟ ᱡᱚᱛᱚ ᱠᱷᱚᱱ ᱢᱟᱨᱟᱝ ᱟᱜ ᱠᱟᱱᱟ, ᱢᱟᱲᱟᱝ ᱨᱮ ᱯᱟᱝᱠᱷᱟ ᱞᱟᱜᱟᱣ ᱠᱟᱱᱟ᱾ ᱟᱨ ᱱᱚᱣᱟ ᱢᱤᱫᱴᱟᱝ ᱡᱟᱦᱟᱸ ᱤᱭᱟᱹ ᱠᱟᱱᱟ ᱛᱟᱠᱚ, ᱱᱚᱣᱟ ᱫᱚ ᱪᱮᱫ ᱠᱚ ᱢᱮᱛᱟᱜᱟᱜᱼᱟ, ᱦᱮᱞᱤᱠᱚᱯᱴᱟᱨ ᱠᱟᱱᱟ, ᱟᱹᱰᱤ ᱢᱟᱨᱟᱝ ᱜᱮᱭᱟ᱾ ᱟᱨ ᱱᱚᱣᱟ ᱨᱮᱫᱚ ᱱᱚᱰᱮ ᱵᱟᱱᱫᱩᱠ ᱠᱚ ᱞᱟᱜᱟᱣ ᱠᱟᱫᱟ, ᱧᱮᱞ ᱫᱟᱲᱮᱭᱟᱜ ᱠᱟᱱᱟ ᱯᱮ ᱵᱷᱤᱛᱨᱤ ᱠᱷᱚᱱ᱾ ᱱᱚᱰᱮ ᱵᱟᱱᱫᱩᱠ, ᱱᱚᱰᱮ ᱠᱷᱚᱱ ᱢᱤᱫ ᱫᱷᱟᱣ ᱨᱮ ᱪᱷᱚᱴᱤ ᱜᱩᱞᱤ ᱚᱰᱚᱠᱚᱜᱼᱟ, ᱥᱟᱢᱟᱝ ᱨᱮ ᱦᱚᱲ ᱠᱚ ᱫᱩᱲᱩᱵᱼᱟ, ᱱᱚᱰᱮ ᱜᱩᱞᱤ ᱪᱮᱱ ᱢᱮᱱᱟᱜ ᱛᱟᱠᱚᱣᱟ, ᱵᱷᱤᱛᱨᱤ ᱠᱷᱚᱱ ᱠᱤᱪᱷᱩ ᱱᱚᱝᱠᱟ ᱧᱮᱞᱚᱜ ᱠᱟᱱᱟ᱾ ᱟᱨ ᱱᱚᱰᱮ ᱦᱚᱸ ᱧᱮᱞ ᱯᱮ, ᱱᱚᱰᱮ ᱠᱷᱚᱱ ᱱᱚᱣᱟ ᱠᱚᱫᱚ ᱵᱳᱢ ᱛᱟᱦᱮᱸ ᱞᱮᱱᱟ, ᱱᱚᱣᱟ ᱠᱚ ᱥᱩᱴ ᱛᱟᱦᱮᱸᱫ, ᱧᱮᱞ ᱫᱟᱲᱮᱭᱟᱜ ᱠᱟᱱᱟ ᱯᱮ ᱛᱤᱱᱟᱹᱜ ᱰᱷᱮᱨ ᱢᱮᱱᱟᱜᱼᱟ, ᱱᱚᱝᱠᱟ ᱠᱤᱪᱷᱤ ᱢᱮᱱᱟᱜᱼᱟ ᱵᱚᱭᱦᱟ᱾ ᱯᱮ ᱧᱮᱞ ᱫᱟᱲᱮᱭᱟᱜ ᱠᱟᱱᱟ, ᱱᱚᱛᱮ ᱨᱮᱦᱚᱸ ᱠᱚ ᱫᱚᱦᱚ ᱟᱠᱟᱫᱟ᱾ ᱟᱨ ᱪᱚᱴ ᱨᱮᱦᱚᱸ ᱠᱤᱪᱷᱩ ᱵᱳᱢ ᱢᱮᱱᱟᱜᱼᱟ᱾ ᱱᱚᱣᱟ ᱠᱚᱫᱚ ᱡᱚᱛᱚ ᱱᱚᱝᱠᱟ ᱧᱩᱨ ᱠᱟᱛᱮ ᱰᱷᱚᱰᱟ ᱞᱮᱱᱟ, ᱱᱚᱣᱟ ᱯᱮ ᱧᱮᱞ ᱫᱟᱲᱮᱭᱟᱜ ᱠᱟᱱᱟ, ᱱᱚᱣᱟ ᱠᱚᱨᱮ, ᱱᱚᱣᱟ ᱠᱚᱨᱮ᱾ ᱟᱨ ᱱᱚᱝᱠᱟ ᱵᱞᱟᱥᱴ ᱞᱮᱱᱟ, ᱱᱚᱰᱮ ᱡᱟᱦᱟᱸ ᱯᱷᱳᱴᱳ ᱯᱮ ᱧᱮᱞ ᱫᱟᱲᱮᱭᱟᱜ ᱠᱟᱱᱟ, ᱱᱚᱝᱠᱟ ᱠᱤᱪᱷᱩ, ᱱᱚᱣᱟ ᱠᱚ ᱵᱳᱢ ᱠᱷᱟᱹᱛᱤᱨ ᱱᱚᱝᱠᱟ ᱠᱤᱪᱷᱩ ᱦᱟᱞᱚᱛ ᱦᱩᱭ ᱞᱮᱱᱟ᱾ ᱱᱚᱰᱮ ᱟᱹᱰᱤ ᱜᱟᱱ ᱦᱚᱲ ᱯᱮ ᱧᱮᱞ ᱠᱚᱣᱟ, ᱱᱚᱝᱠᱟ ᱜᱟᱢᱪᱷᱟ ᱠᱚ ᱦᱚᱨᱚᱜ ᱟᱠᱟᱫᱟ ᱦᱚᱴᱚᱜ ᱨᱮ᱾ ᱡᱚᱛᱚ ᱦᱚᱲ ᱴᱷᱮᱱ ᱜᱮ ᱢᱤᱫᱴᱟᱝ ᱢᱤᱫᱴᱟᱝ ᱜᱟᱢᱪᱷᱟ ᱛᱟᱦᱮᱸ ᱠᱚᱜᱼᱟ᱾ ᱱᱚᱰᱮ ᱦᱩᱭᱮᱱ, ᱱᱩᱠᱩ ᱦᱟᱹᱱᱤ ᱦᱩᱭᱮᱱ, ᱧᱮᱞ ᱯᱮ, ᱱᱩᱭ ᱦᱚᱸ ᱦᱚᱴᱚᱜ ᱨᱮ ᱜᱟᱢᱪᱷᱟᱭ ᱫᱚᱦᱚ ᱟᱠᱟᱫᱟ᱾ ᱱᱩᱠᱩ ᱡᱚᱛᱚ ᱦᱚᱲ, ᱤᱧ ᱛᱤᱥ ᱯᱩᱭᱞᱩᱧ ᱦᱮᱡ ᱮᱱᱟ, ᱤᱱᱟᱹ ᱦᱤᱞᱳᱜ ᱤᱧ ᱵᱷᱟᱹᱵᱤ ᱠᱮᱜᱼᱟ ᱱᱩᱠᱩ ᱫᱚ ᱪᱮᱫᱟᱜ ᱜᱟᱢᱪᱷᱟ ᱠᱚ ᱦᱚᱨᱚᱜ ᱟᱠᱟᱫᱟ᱾ ᱛᱟᱨᱯᱚᱨᱮᱧ ᱴᱷᱤᱠᱟᱹ ᱠᱮᱜᱼᱟ ᱡᱮ ᱱᱩᱠᱩᱣᱟᱜ ᱫᱚ ᱚᱱᱟ ᱫᱚ ᱪᱤᱱᱦᱟᱹ ᱠᱟᱱᱟ ᱡᱮ ᱩᱱᱠᱩ ᱫᱚ ᱮᱠᱪᱩᱭᱮᱞᱤ ᱡᱟᱦᱟᱸ ᱜᱚᱨᱤᱞᱟ ᱣᱟᱨᱤᱭᱟᱨᱥ ᱠᱚ ᱛᱟᱦᱮᱸ ᱞᱮᱱᱟ, ᱩᱱᱠᱩ ᱫᱚ ᱚᱱᱟ ᱜᱟᱢᱪᱷᱟ ᱦᱚᱨᱚᱜ ᱠᱟᱛᱮ ᱵᱤᱨ ᱨᱮᱠᱚ ᱫᱟᱬᱟᱱ ᱠᱟᱱ ᱛᱟᱦᱮᱸᱫ᱾ ᱚᱠᱚᱭᱟᱜ ᱦᱚᱴᱚᱜ ᱨᱮ ᱚᱱᱟ ᱜᱟᱢᱪᱷᱟ ᱵᱟᱝ ᱛᱟᱦᱮᱸ ᱠᱚᱜᱼᱟ, ᱜᱚᱨᱤᱞᱟ ᱣᱟᱨᱤᱭᱟᱨᱥ ᱱᱩᱠᱩ ᱠᱚ ᱜᱚᱡ ᱠᱚ ᱛᱟᱦᱮᱸᱫ᱾ ᱡᱩᱫᱤ ᱞᱳᱠᱟᱞ ᱦᱚᱲ ᱦᱚᱸᱠᱚ ᱛᱟᱦᱮᱸ ᱠᱚᱜᱼᱟ, ᱚᱱᱟ ᱜᱟᱢᱪᱷᱟ ᱱᱤᱦᱟᱹᱛᱤ ᱦᱚᱴᱚᱜ ᱨᱮ ᱦᱚᱨᱚᱜ ᱠᱟᱛᱮ ᱜᱮ ᱵᱤᱨ ᱵᱷᱤᱛᱤᱨ ᱨᱮ ᱥᱮᱱᱚᱜ ᱞᱟᱹᱠᱛᱤᱜᱼᱟ, ᱚᱱᱠᱟ ᱛᱟᱦᱮᱸ ᱞᱮᱱᱟ᱾ ᱱᱚᱰᱮ ᱦᱚᱸ ᱢᱤᱫᱴᱟᱝ ᱵᱷᱤᱭᱮᱛᱱᱟᱢᱤᱥ ᱣᱟᱨᱤᱭᱟᱨᱥ ᱮ ᱫᱟᱬᱟᱱ ᱠᱟᱱᱟ, ᱧᱮᱞ ᱫᱟᱲᱮᱭᱟᱭ ᱠᱟᱱᱟ ᱯᱮ᱾ ᱱᱩᱭ ᱢᱟᱨᱟᱝ ᱠᱟᱛᱮ ᱞᱟᱹᱰᱤᱭᱟ ᱱᱟᱜ᱾ ᱢᱤᱭᱩᱡᱤᱭᱟᱢ ᱫᱟᱬᱟ ᱠᱟᱛᱮ ᱦᱮᱡ ᱮᱱᱟ, ᱢᱮᱱᱠᱷᱟᱱ ᱱᱚᱣᱟ ᱢᱤᱭᱩᱡᱤᱭᱟᱢ ᱫᱟᱬᱟ ᱵᱟᱠᱷᱨᱟ ᱮᱴᱞᱤᱥᱴ 2-3 ᱜᱷᱚᱱᱴᱟ ᱫᱚᱨᱠᱟᱨ, ᱡᱚᱛᱚ ᱡᱤᱱᱤᱥ ᱰᱤᱴᱮᱞ ᱨᱮ ᱯᱟᱲᱦᱟᱣ ᱵᱟᱠᱷᱨᱟ ᱯᱮ ᱡᱚᱠᱷᱚᱱ ᱫᱷᱚᱨᱚ ᱯᱮ ᱦᱤᱡᱩᱜ ᱠᱟᱱᱟ, ᱱᱤᱦᱟᱹᱛᱤ ᱫᱟᱬᱟᱱ ᱯᱮ᱾ ᱥᱮᱛᱟᱜ ᱵᱮᱲᱟ ᱥᱮᱱᱚᱜ ᱯᱮ ᱦᱟᱸᱰᱮ, ᱦᱟᱯᱷ ᱰᱮ ᱡᱟᱦᱟᱸ ᱚᱱᱟ ᱜᱩᱯᱷᱟᱹ ᱠᱚᱵᱚᱱ ᱧᱮᱞ ᱠᱮᱜᱼᱟ, ᱤᱭᱟᱹ ᱠᱚ, ᱴᱟᱱᱮᱞ ᱠᱚ ᱚᱸᱰᱮ, ᱛᱟᱨᱯᱚᱨᱮ ᱦᱟᱯᱷ ᱰᱮ ᱱᱚᱰᱮ ᱫᱟᱬᱟᱱ ᱯᱮ, ᱮᱱᱠᱷᱟᱱ ᱵᱮᱥ ᱯᱮ ᱵᱩᱡᱷᱟᱹᱣᱟ᱾ ᱟᱨ ᱵᱷᱤᱰᱤᱭᱳ ᱨᱮᱫᱚ ᱩᱱᱟᱹᱜ ᱦᱩᱰᱤᱧ ᱦᱩᱰᱤᱧ ᱵᱷᱤᱰᱤᱭᱳ ᱨᱮᱫᱚ ᱡᱚᱛᱚ ᱡᱤᱱᱤᱥ ᱮᱠᱥᱯᱞᱮᱱ ᱭᱟ ᱧᱮᱞ ᱦᱚᱪᱚ ᱟᱹᱰᱤ ᱢᱩᱥᱠᱤᱞ ᱜᱮᱭᱟ᱾ ᱛᱚ ᱛᱚᱛᱷᱟᱯᱤ ᱱᱤᱱᱟᱹᱜ ᱡᱤᱱᱤᱥ ᱱᱚᱣᱟ ᱵᱷᱤᱰᱤᱭᱳ ᱧᱮᱞ, ᱱᱚᱣᱟ ᱡᱟᱭᱜᱟ ᱡᱚᱛᱚ ᱫᱟᱬᱟ ᱠᱟᱛᱮᱧ ᱵᱩᱡᱷᱟᱹᱣ ᱠᱮᱜᱼᱟ, ᱟᱨ ᱟᱯᱮ ᱦᱚᱸᱯᱮ ᱵᱩᱡᱷᱟᱹᱣ ᱠᱟᱜᱼᱟ ᱠᱤ ᱢᱤᱫᱴᱟᱝ ᱫᱤᱥᱚᱢ, ᱡᱟᱦᱟᱸ ᱫᱤᱥᱚᱢ ᱮᱠᱪᱩᱭᱮᱞᱤ ᱯᱷᱨᱤᱰᱚᱢ ᱧᱟᱢ ᱵᱟᱠᱷᱨᱟ ᱩᱱᱟᱹᱜ ᱮ ᱢᱮᱦᱱᱚᱛ ᱟᱠᱟᱫᱟ᱾ ᱯᱨᱚᱛᱷᱚᱢ ᱢᱟ ᱵᱨᱤᱴᱤᱥ ᱠᱚ ᱭᱟ ᱯᱷᱨᱮᱧᱪ ᱠᱚᱞᱚᱱᱤ ᱛᱟᱦᱮᱸᱭᱮᱱᱟ, ᱯᱷᱨᱮᱧᱪ ᱦᱚᱲ ᱠᱚ ᱡᱚᱛᱚ ᱡᱤᱱᱤᱥ ᱱᱩᱠᱩ ᱜᱩᱞᱟᱹᱢᱤ ᱵᱮᱱᱟᱣ ᱠᱟᱛᱮ ᱠᱚ ᱤᱫᱤ ᱠᱮᱜᱼᱟ᱾ ᱯᱷᱨᱮᱧᱪ ᱠᱚᱞᱚᱱᱤ ᱛᱟᱦᱮᱸ ᱞᱮᱱᱟ, ᱛᱟᱨᱯᱚᱨᱮ ᱡᱟᱯᱟᱱᱤᱥ ᱠᱚ ᱦᱮᱡ ᱮᱱᱟ, ᱡᱟᱯᱟᱱᱤᱥ ᱴᱷᱮᱱ ᱜᱩᱞᱟᱹᱢᱤ ᱠᱚ ᱠᱚᱨᱟᱣ ᱠᱮᱜᱼᱟ᱾ ᱛᱟᱨᱯᱚᱨᱮ ᱟᱨᱦᱚᱸ US ᱩᱱᱟᱹᱜ ᱢᱟᱨᱟᱝ ᱣᱟᱨ ᱱᱩᱠᱩ ᱥᱟᱞᱟᱜ ᱞᱟᱹᱲᱦᱟᱹᱭ ᱠᱮᱜᱼᱟ ᱟᱨ ᱩᱱᱟᱹᱜ ᱦᱚᱲᱮ ᱜᱚᱡ ᱠᱮᱫ ᱠᱚᱣᱟ ᱛᱟᱠᱚ᱾ ᱛᱟᱨᱯᱚᱨᱮ ᱦᱚᱸ ᱱᱤᱛᱚᱝ ᱛᱮᱦᱮᱧ ᱱᱤᱭᱟᱹ ᱢᱟᱥ 30 ᱛᱟᱹᱨᱤᱠᱷ ᱨᱮ ᱱᱟᱦᱟᱜ, ᱮᱯᱨᱤᱞ 30 ᱛᱟᱹᱨᱤᱠᱷ ᱨᱮ ᱮᱠᱪᱩᱭᱮᱞᱤ 50 ᱤᱭᱟᱨ ᱟᱠᱚᱣᱟᱜ ᱡᱟᱦᱟᱸ ᱨᱮᱵᱷᱩᱞᱩᱥᱚᱱ ᱠᱚᱢᱯᱞᱤᱴᱚᱜ ᱠᱟᱱᱟ, 1975 ᱠᱷᱚᱱ ᱤᱫᱤ ᱠᱟᱛᱮ 2025, ᱛᱚ ᱚᱱᱟ ᱠᱚ ᱥᱮᱞᱤᱵᱨᱮᱴ ᱮᱜᱼᱟ᱾ ᱚᱱᱟ ᱥᱮᱞᱤᱵᱨᱮᱥᱚᱱ ᱨᱮ ᱚᱱᱟ ᱵᱚᱱ ᱯᱟᱨᱴᱤᱥᱤᱯᱮᱴᱟ᱾ ᱢᱮᱱᱠᱷᱟᱱ ᱡᱟᱦᱟᱸ ᱫᱤᱥᱚᱢ ᱜᱮ ᱧᱮᱞ ᱯᱮ, ᱡᱟᱦᱟᱸ ᱫᱚ ᱵᱨᱤᱴᱤᱥ ᱨᱮᱭᱟᱜ, ᱵᱨᱤᱴᱤᱥ ᱠᱚᱞᱚᱱᱤ ᱛᱟᱦᱮᱸ ᱞᱮᱱᱟ, ᱤᱱᱰᱤᱭᱟ ᱦᱩᱭᱮᱱ ᱭᱟ ᱡᱟᱦᱟᱱᱟᱜ ᱜᱮ ᱦᱩᱭᱮᱱ, ᱡᱟᱦᱟᱸ ᱫᱤᱥᱚᱢ ᱜᱮ, ᱩᱱᱠᱩᱣᱟᱜ ᱦᱤᱥᱴᱨᱤ ᱡᱟᱦᱟᱸ ᱢᱮᱱᱟᱜᱼᱟ, ᱟᱹᱰᱤ ᱯᱮᱱᱯᱷᱩᱞ ᱟᱨ ᱰᱮᱰᱞᱤ ᱤᱭᱟᱹ ᱛᱟᱦᱮᱸ ᱠᱚᱜᱼᱟ, ᱢᱟᱱᱮ ᱟᱹᱰᱤ ᱯᱮᱱᱯᱷᱩᱞ ᱥᱴᱳᱨᱤ ᱚᱱᱟ ᱨᱮᱭᱟᱜ ᱛᱟᱦᱮᱸ ᱠᱚᱜᱼᱟ᱾ ᱡᱟᱦᱟᱸ ᱞᱮᱠᱟ ᱠᱤ ᱤᱱᱰᱤᱭᱟ ᱯᱷᱨᱤᱰᱚᱢ ᱧᱟᱢ ᱵᱟᱠᱷᱨᱟ ᱧᱮᱞ ᱯᱮ ᱛᱤᱱᱟᱹᱜ ᱟᱵᱚᱨᱮᱱ ᱵᱤᱨ ᱥᱟᱹᱫᱷᱩ ᱠᱟᱹᱱᱦᱩ ᱛᱟᱠᱚ ᱠᱚ ᱞᱟᱹᱲᱦᱟᱹᱭ ᱞᱮᱜᱼᱟ, ᱢᱟᱱᱮ ᱛᱤᱱᱟᱹᱜ ᱰᱷᱮᱨ ᱯᱷᱨᱤᱰᱚᱢ ᱯᱷᱟᱭᱴᱟᱨ ᱠᱚ ᱜᱚᱡ ᱟᱠᱟᱱᱟ᱾ ᱛᱟᱨᱯᱚᱨᱮ ᱡᱟᱭ ᱠᱤ ᱟᱵᱚ ᱱᱤᱛᱚᱝ ᱯᱷᱨᱤᱰᱚᱢᱞᱤ ᱵᱚᱱ ᱫᱟᱬᱟᱱ ᱠᱟᱱᱟ, ᱡᱚᱢᱮᱜᱼᱟ ᱵᱚᱱ, ᱧᱩᱭᱮᱜᱼᱟ ᱵᱚᱱ, ᱟᱵᱚᱣᱟᱜ ᱢᱚᱛᱞᱚᱵ ᱟᱵᱚ ᱩᱱᱟᱹᱜ ᱯᱷᱨᱤᱰᱚᱢ ᱵᱚᱱ ᱧᱟᱢ ᱟᱠᱟᱫ᱾ ᱛᱚ ᱚᱱᱟ ᱯᱷᱨᱤᱰᱚᱢ ᱧᱟᱢ ᱛᱟᱭᱚᱢ ᱨᱮ ᱟᱹᱰᱤ ᱦᱚᱲᱟᱜ ᱵᱚᱞᱤᱫᱟᱱ ᱢᱮᱱᱟᱜᱼᱟ, ᱟᱹᱰᱤ ᱦᱚᱲ ᱠᱚ ᱜᱚᱡ ᱟᱠᱟᱱᱟ᱾ ᱛᱚ ᱩᱱᱠᱩ ᱨᱮᱥᱯᱮᱠᱴ ᱮᱢ ᱱᱤᱦᱟᱹᱛᱤ ᱞᱟᱹᱠᱛᱤ, ᱡᱚᱛᱚ ᱫᱷᱟᱣ ᱜᱤᱧ ᱞᱟᱹᱭᱟ᱾ ᱟᱨ ᱚᱱᱟ ᱥᱟᱶ ᱥᱟᱶᱛᱮ ᱱᱚᱣᱟ ᱫᱤᱥᱚᱢ ᱵᱟᱠᱷᱨᱟ ᱡᱟᱦᱟᱱᱟᱜ ᱠᱚᱨᱟᱣ ᱞᱟᱹᱠᱛᱤ, ᱟᱵᱚ ᱴᱷᱮᱱ ᱱᱤᱛᱚᱜ ᱡᱚᱛᱚ ᱫᱟᱲᱮ ᱢᱮᱱᱟᱜᱼᱟ, ᱚᱞ ᱯᱟᱲᱦᱟᱣ, ᱥᱠᱩᱞ, ᱤᱭᱩᱱᱤᱵᱷᱟᱨᱥᱤᱴᱤ, ᱚᱱᱟ ᱥᱟᱶᱛᱮ ᱥᱳᱥᱟᱞ ᱱᱮᱴᱣᱟᱨᱠ, ᱤᱱᱴᱟᱨᱱᱮᱴ, ᱡᱚᱛᱚ ᱠᱤᱪᱷᱩ᱾ ᱛᱚ ᱟᱯᱮ ᱡᱚᱛᱚ ᱦᱚᱲ ᱜᱮ ᱨᱤᱠᱩᱭᱮᱥᱴ ᱯᱮᱭᱟ ᱠᱤ ᱟᱵᱚ ᱡᱟᱦᱟᱸ ᱵᱷᱮᱜᱟᱨ ᱦᱚᱲ ᱠᱚ ᱛᱟᱦᱮᱸ ᱞᱮᱱᱟ, ᱟᱵᱚᱨᱮᱱ ᱯᱷᱨᱤᱰᱚᱢ ᱯᱷᱟᱭᱴᱟᱨ ᱠᱚ, ᱩᱱᱠᱩᱣᱟᱜ ᱪᱤᱱᱛᱟᱹ ᱫᱷᱟᱨᱟ ᱡᱟᱦᱟᱸ ᱛᱟᱦᱮᱸ ᱞᱮᱱᱟ, ᱟᱠᱚ ᱠᱷᱟᱹᱛᱤᱨ ᱟᱵᱚ ᱱᱤᱛᱚᱜ ᱯᱷᱨᱤᱰᱚᱢ ᱨᱮᱵᱚᱱ ᱵᱟᱧᱪᱟᱣ ᱠᱟᱱᱟ, ᱚᱱᱟ ᱟᱨᱦᱚᱸ ᱢᱟᱲᱟᱝ ᱥᱮᱫ ᱟᱵᱚ ᱱᱚᱣᱟ ᱫᱤᱥᱚᱢ ᱵᱚᱱ ᱞᱟᱦᱟ ᱤᱫᱤ ᱢᱟ, ᱵᱷᱮᱜᱟᱨ ᱠᱟᱱᱴᱨᱤ ᱞᱮᱠᱟ ᱟᱵᱚ ᱦᱚᱸ ᱧᱩᱛᱩᱢ ᱵᱚᱱ ᱠᱟᱢᱟᱣ ᱢᱟ ᱵᱷᱮᱜᱟᱨ ᱵᱷᱮᱜᱟᱨ ᱯᱞᱟᱴᱯᱷᱚᱨᱢ ᱨᱮ᱾ ᱛᱚ ᱚᱱᱟᱜᱮ ᱞᱟᱹᱭ ᱥᱟᱱᱟ ᱞᱤᱫᱤᱧᱟ, ᱛᱚ ᱞᱟᱹᱭ ᱠᱮᱜᱼᱟᱹᱧ᱾ ᱛᱚ ᱱᱚᱣᱟ ᱵᱷᱤᱰᱤᱭᱳ ᱫᱷᱚᱨᱚ ᱯᱮ ᱠᱩᱥᱤᱭᱟᱠᱚᱣᱟ, ᱤᱱᱯᱷᱚᱨᱢᱮᱴᱤᱵᱷ ᱯᱮ ᱵᱩᱡᱷᱟᱹᱣ ᱠᱟᱫᱟ, ᱱᱤᱦᱟᱹᱛᱤ ᱱᱚᱣᱟ ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱵᱩᱡᱷᱟᱹᱣ ᱠᱮᱜᱼᱟ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱢᱟ ᱛᱚᱵᱮ ᱠᱷᱟᱱ ᱡᱚᱦᱟᱨ ᱜᱮ, ᱦᱤᱨᱞᱟᱹ ᱢᱟᱨᱟᱝ ᱵᱩᱨᱩ᱾ ᱟᱨ ᱪᱮᱫ, ᱪᱚᱞᱚ ᱱᱮᱠᱥᱴ ᱵᱷᱤᱰᱤᱭᱳ ᱨᱮ ᱱᱟᱦᱟᱜ ᱵᱚᱱ ᱧᱟᱯᱟᱢᱟ᱾